ᱢᱟᱹᱨᱰᱤ? ᱪᱮᱫ ᱵᱚᱞᱮ? ᱢᱮᱱᱫᱟᱭᱮᱢ, ᱦᱮᱸ? ᱢᱤᱫ ᱫᱷᱟᱣ ᱱᱚᱣᱟ ᱴᱟᱺᱰᱤ ᱠᱷᱚᱱᱟᱜ ᱞᱮᱵᱨᱟ ᱧᱩᱨᱩ ᱢᱮᱭᱟ, ᱵᱟᱢ ᱵᱟᱲᱟᱭᱮᱫ ᱠᱟᱱ ᱠᱷᱟᱡ᱾ ᱪᱤᱠᱟᱹᱜ ᱠᱟᱱᱟᱢ ᱱᱟ ᱦᱚᱯᱚᱱ ᱴᱤ? ᱪᱤᱠᱟᱹᱜ ᱠᱟᱱᱟᱢ ᱱᱟ? ᱟᱢ ᱫᱚ ᱤᱧ ᱫᱚ ᱰᱟᱹᱵᱽᱨᱟᱹᱜ ᱤᱧ ᱪᱟᱞᱟᱣ ᱠᱟᱱᱟ, ᱟᱨ ᱵᱮᱜᱚᱨ ᱠᱩᱞᱤ ᱛᱮ ᱪᱟᱹᱭᱞᱤ ᱫᱚ ᱪᱮᱫ ᱞᱟᱹᱜᱤᱫ ᱟᱹᱜᱩ ᱠᱮᱫ ᱛᱤᱧᱟᱹ? ᱦᱮᱸ? ᱮ ᱦᱚᱯᱚᱱ ᱴᱤ, ᱚᱲᱟᱜ ᱤᱧ ᱥᱮᱱ ᱱᱟ, ᱵᱟᱹᱧ ᱧᱟᱢ ᱞᱮᱫ ᱢᱮᱭᱟ᱾ ᱟᱫᱚ ᱵᱟᱢ ᱧᱟᱢ ᱞᱤᱫᱤᱧ ᱠᱷᱟᱡ ᱫᱚ ᱢᱤᱫ ᱜᱷᱟᱹᱲᱤ ᱫᱚ ᱵᱟᱢ ᱛᱟᱺᱜᱤ ᱦᱟᱛᱟᱲ ᱠᱤᱧᱟ, ᱪᱤᱠᱟ ᱠᱚᱜᱼᱟ? ᱦᱮᱸ, ᱟᱫᱚ ᱮᱠᱫᱚᱢ ᱟᱢᱟᱜ ᱪᱟᱹᱭᱞᱤ ᱞᱮᱠᱟᱢ ᱤᱛᱤᱞ ᱟᱹᱜᱩ ᱜᱚᱫ ᱠᱮᱫᱟ᱾ ᱨᱟᱪᱟ ᱨᱤᱧ ᱧᱟᱢ ᱠᱮᱫᱟ, ᱟᱫᱚᱧ ᱟᱢ ᱢᱟ ᱢᱟᱨᱟᱝ ᱤᱧ ᱢᱟ ᱵᱟᱢ ᱵᱮᱱᱟᱣ ᱦᱚᱪᱚᱭ᱾ ᱮ ᱢᱟ, ᱤᱧ ᱢᱟ ᱰᱟᱹᱵᱽᱨᱟᱹᱜ ᱤᱧ ᱪᱟᱞᱟᱣ ᱟᱠᱟᱱ, ᱢᱟᱥᱮ, ᱟᱨ ᱰᱟᱹᱵᱽᱨᱟᱹᱜ ᱠᱷᱚᱱ ᱱᱤᱛ ᱩᱛᱟᱹᱨᱤᱧ ᱦᱤᱡᱩᱜ ᱠᱟᱱ᱾ ᱪᱟᱹᱭᱞᱤ ᱢᱟ ᱱᱚᱰᱮ ᱜᱮ ᱛᱟᱦᱮᱸ ᱞᱮᱱ ᱛᱟᱞᱮ᱾ ᱪᱟᱹᱭᱞᱤ ᱫᱚ ᱚᱠᱚᱭ ᱤᱫᱤ ᱠᱮᱫᱟ? ᱡᱟᱹᱨᱩᱲ ᱧᱟᱛᱟᱧ ᱮᱨᱟ ᱠᱟᱱ ᱜᱮᱭᱟ, ᱩᱱᱤ ᱫᱚ ᱪᱩᱨᱱᱤ ᱜᱮᱭᱟ᱾ ᱚᱲᱟᱜ ᱠᱚᱨᱮ ᱱᱚᱜᱼᱚ ᱱᱚᱝᱠᱟ ᱵᱟᱢ ᱛᱟᱦᱮᱱᱟ ᱵᱟᱝ, ᱡᱟᱦᱟᱱᱟᱜ ᱜᱮ ᱵᱮᱜᱚᱨ ᱠᱩᱞᱤ ᱛᱮ ᱤᱫᱤ ᱜᱚᱫᱟᱭ᱾ ᱢᱟᱥᱮ, ᱱᱚᱰᱮ ᱵᱚᱞᱮᱧ ᱫᱚᱦᱚ ᱦᱚᱴᱚ ᱟᱠᱟᱫ ᱛᱟᱦᱮᱱᱟ, ᱟᱨ ᱤᱧ ᱫᱚ ᱰᱟᱹᱵᱽᱨᱟᱹᱜ ᱤᱧ ᱪᱟᱞᱟᱣ ᱟᱠᱟᱱᱟ, ᱟᱨ ᱤᱧ ᱯᱟᱭᱨᱟ ᱦᱤᱡᱩᱜ ᱛᱮᱜᱮ ᱧᱮᱞ ᱢᱮ ᱱᱚᱰᱮ ᱠᱷᱚᱡ ᱪᱟᱹᱭᱞᱤ ᱵᱟᱹᱱᱩᱜᱼᱟ, ᱩᱱᱤ ᱜᱮᱭ ᱤᱫᱤ ᱟᱠᱟᱫ ᱪᱮᱫ ᱪᱚ᱾ ᱦᱟᱨᱮ ᱦᱟᱨᱮ, ᱩᱱᱤ ᱫᱚ ᱮᱠᱫᱚᱢ ᱪᱩᱨᱱᱤ ᱢᱮᱱᱟᱭᱟ, ᱪᱩᱨᱱᱤᱭᱟ ᱥᱮ ᱪᱩᱨᱱᱤᱭᱟ ᱧᱟᱛᱟᱧ ᱮᱨᱟ ᱮᱠᱫᱚᱢ᱾ ᱢᱟᱥᱮ ᱵᱷᱟᱞᱟ, ᱦᱟᱯᱮ ᱱᱚᱣᱟ ᱠᱚᱧ ᱥᱟᱢᱴᱟᱣ ᱟᱫᱮᱨ ᱠᱟᱜ ᱞᱮᱜᱮ ᱠᱤᱪᱨᱤᱡ, ᱚᱱᱟ ᱠᱟᱱᱛᱷᱟᱧ ᱛᱟᱥᱮ ᱟᱠᱟᱫᱼᱟ᱾ ᱟᱫᱚ ᱵᱷᱟᱞᱟ ᱢᱟᱥᱮ, ᱤᱧ ᱫᱚ ᱰᱟᱹᱵᱽᱨᱟᱹᱜ ᱤᱧ ᱪᱟᱞᱟᱣ ᱟᱠᱟᱱᱟ, ᱟᱫᱚ ᱠᱚᱢ ᱥᱮ ᱠᱚᱢ ᱦᱮᱡ ᱦᱚᱪᱚᱣᱟᱹᱧ ᱢᱮ᱾ ᱦᱮᱸ? ᱟᱫᱚ ᱟᱢ ᱫᱚ ᱤᱧ ᱵᱮᱜᱚᱨ ᱠᱩᱞᱤ ᱛᱮᱢ ᱤᱫᱤ ᱜᱚᱫ ᱠᱮᱫᱟ ᱪᱟᱹᱭᱞᱤ᱾ ᱦᱮᱸ ᱵᱟᱵᱟ, ᱮᱠᱫᱚᱢ ᱪᱮᱫ ᱞᱮᱠᱟ ᱨᱟᱸᱜᱟᱣ ᱜᱤᱧ ᱟᱹᱭᱠᱟᱹᱣ ᱫᱟ ᱵᱟᱝ, ᱮᱠᱫᱚᱢ ᱨᱟᱪᱟ ᱜᱮᱭᱟᱹᱧ ᱱᱟᱦᱟᱜ ᱤᱧ ᱫᱚ, ᱵᱟᱭ ᱵᱟᱰᱟᱭᱮᱫ ᱠᱟᱱ ᱠᱷᱟᱡ ᱱᱟᱦᱟᱜ᱾ ᱮᱠᱫᱚᱢ᱾ ᱟᱢ ᱫᱚ ᱟᱢᱨᱮᱱ ᱵᱟᱵᱟ ᱦᱚᱲ ᱫᱚ ᱠᱟᱹᱢᱤ ᱠᱩᱞ ᱠᱟᱭ ᱢᱮ, ᱠᱟᱹᱢᱤ᱾ ᱟᱨ ᱤᱧ ᱫᱚ ᱛᱤᱱᱟᱹᱜ ᱦᱚᱨᱚᱜ ᱪᱚᱧ ᱪᱟᱹᱭᱞᱤᱧ ᱡᱩᱛ ᱦᱚᱪᱚ ᱞᱮᱫᱮᱭᱟ, ᱟᱨ ᱧᱮᱞ ᱢᱮ ᱪᱟᱹᱭᱞᱤᱢ ᱤᱫᱤ ᱵᱟᱲᱟᱭᱮᱫᱟ ᱟᱢ ᱫᱚ, ᱦᱮᱸ? ᱵᱟᱢ ᱡᱩᱛ ᱦᱚᱪᱚᱭᱟ ᱟᱢ ᱫᱚ? ᱠᱟᱹᱢᱤ ᱫᱚ ᱪᱟᱜ ᱮᱢ ᱠᱩᱞ ᱠᱟᱭ ᱠᱟᱱ ᱛᱟᱢᱟ? ᱡᱩᱛ ᱦᱚᱪᱚᱭᱮᱢ ᱥᱮ᱾ ᱦᱚᱲᱟᱜ ᱪᱟᱹᱭᱞᱤ ᱤᱛᱠᱤᱨ ᱵᱟᱲᱟᱭᱟ, ᱱᱤᱝᱠᱟᱱ ᱦᱚᱲ ᱫᱚ ᱵᱟᱝ ᱥᱟᱯᱷᱟᱭᱟ ᱥᱤ ᱚᱲᱟᱜ ᱫᱩᱣᱟᱹᱨ ᱫᱚ᱾ ᱱᱚᱜᱼᱚᱭ ᱱᱟᱦᱟᱜ ᱤᱧ ᱦᱚᱸ ᱟᱪᱪᱷᱟᱭ ᱢᱮᱱᱫᱟᱹᱧ, ᱱᱚᱜᱼᱚᱭ ᱫᱟᱸᱥᱟᱭ ᱱᱟ ᱛᱤᱭᱟᱹᱜᱚᱜ ᱠᱟᱱᱟ, ᱚᱲᱟᱜ ᱠᱚᱧ ᱥᱟᱯᱷᱟ ᱵᱟᱲᱟᱭᱟ, ᱟᱫᱚ ᱤᱧ ᱫᱚ ᱟᱭᱟᱜ ᱪᱟᱹᱭᱞᱤ ᱞᱮᱠᱟᱭ ᱤᱛᱠᱤᱨ ᱵᱟᱲᱟᱭᱟ᱾ ᱦᱟᱨᱮ ᱦᱟᱨᱮ᱾ ᱛᱤᱱᱟᱹᱜ ᱪᱷᱚᱞ ᱟᱠᱟᱱᱟ, ᱦᱟᱨᱮ ᱦᱟᱨᱮ᱾ ᱡᱚᱱᱚᱜ ᱜᱮ ᱰᱮᱡ ᱰᱮᱡ ᱮᱱ ᱛᱤᱧᱟ ᱟᱥᱚᱞ ᱫᱚ᱾ ᱯᱮᱲᱟ ᱠᱚ ᱦᱤᱡᱩᱜᱼᱟ, ᱟᱫᱚ ᱢᱟᱥᱮ᱾ ᱦᱚᱲ ᱫᱚ ᱪᱮᱫ ᱚᱲᱟᱜ ᱫᱩᱣᱟᱹᱨ ᱠᱚ ᱧᱮᱞᱟ᱾ ᱚᱲᱟᱜ ᱫᱩᱣᱟᱹᱨ ᱵᱟᱢ ᱥᱟᱯᱷᱟ ᱞᱮᱠᱷᱟᱡ ᱫᱚ ᱢᱟᱥᱮ᱾ ᱮᱠᱫᱚᱢ ᱦᱟᱯᱮ ᱱᱚᱣᱟ ᱠᱤᱪᱨᱤᱡ ᱤᱧ ᱛᱟᱥᱮ ᱦᱚᱴᱚ ᱠᱟᱜ ᱞᱮᱜᱮ ᱟᱨ ᱮᱠᱫᱚᱢ ᱤᱧ ᱪᱟᱞᱟᱜᱼᱟ᱾ ᱪᱟᱹᱭᱱᱤ, ᱟᱢ ᱫᱚ ᱵᱮᱜᱚᱨ ᱠᱩᱞᱤ ᱛᱮᱢ ᱤᱫᱤ ᱟᱠᱟᱫ ᱛᱤᱧᱟᱹ? ᱦᱮᱸ? ᱵᱮᱜᱚᱨ ᱠᱩᱞᱤ ᱛᱮ? ᱪᱮᱫ ᱵᱚᱞᱮᱢ ᱵᱩᱡᱽ ᱠᱮᱫᱟ? ᱦᱮᱸ? ᱥᱚᱨᱠᱟᱨᱤ ᱪᱟᱹᱭᱱᱤ ᱠᱟᱱᱟ ᱥᱮ ᱪᱮᱫ? ᱟᱢ ᱫᱚ ᱪᱟᱹᱭᱱᱤᱢ ᱤᱫᱤ ᱵᱟᱲᱟᱭᱮᱫᱟ, ᱤᱧᱟᱹᱜ ᱪᱟᱹᱭᱱᱤ? ᱦᱮᱸ? ᱵᱮᱜᱚᱨ ᱠᱩᱞᱤ ᱛᱮ, ᱤᱧ ᱵᱮᱜᱚᱨ ᱠᱩᱞᱤ ᱛᱮ ᱟᱢ ᱫᱚᱢ ᱤᱫᱤᱭᱮᱫᱟ᱾ ᱟᱢ ᱫᱚ ᱡᱟᱦᱟᱱᱟᱜ ᱜᱮ ᱱᱚᱝᱠᱟ ᱜᱮ ᱛᱚᱵᱮᱢ ᱤᱫᱤᱭ ᱛᱤᱧᱟᱹ? ᱤᱧ ᱵᱟᱹᱧ ᱛᱟᱦᱮᱱ ᱠᱷᱟᱱ ᱚᱲᱟᱜ ᱨᱮ, ᱦᱮᱸ? ᱪᱮᱫ ᱵᱚᱞᱮ? ᱟᱢᱟᱜ ᱪᱟᱹᱭᱱᱤ ᱞᱮᱠᱟᱢ ᱦᱟᱞᱟᱝ ᱜᱚᱫ ᱠᱮᱫᱟ, ᱤᱫᱤ ᱜᱚᱫ ᱠᱮᱫᱟᱭ᱾ ᱤᱧ ᱵᱮᱜᱚᱨ ᱠᱩᱞᱤ ᱛᱮ᱾ ᱟᱡ ᱢᱟ ᱱᱟ ᱮᱱᱛᱮ, ᱟᱡ ᱢᱟ ᱪᱟᱹᱭᱱᱤ ᱢᱟ ᱵᱟᱭ ᱵᱮᱱᱟᱣ ᱦᱚᱪᱚᱭ, ᱵᱟᱵᱟ ᱦᱚᱲ ᱢᱟ ᱠᱷᱟᱹᱴᱩᱣᱟᱹᱭᱮ ᱠᱩᱞ ᱠᱟᱭ᱾ ᱟᱨ ᱦᱚᱲᱟᱜ ᱪᱟᱹᱭᱱᱤ ᱜᱮ ᱤᱛᱠᱤᱨ ᱵᱟᱲᱟᱭᱟ᱾ ᱮᱠᱫᱚᱢ ᱦᱟᱸᱜ ᱤᱧ ᱪᱟᱞᱟᱣ ᱞᱮᱱ, ᱮᱠᱫᱚᱢ ᱤᱧ ᱞᱮᱵᱮᱫ ᱧᱩᱨᱩᱭᱮᱭᱟ, ᱵᱟᱠᱷᱟᱡ ᱤᱧ ᱨᱟᱪᱟᱜ ᱠᱟᱛᱮ ᱦᱟᱸᱜ ᱤᱧ ᱚᱠᱟ ᱞᱮᱠᱟᱭ ᱠᱟᱱᱟ ᱱᱩᱭ ᱢᱟᱹᱭ ᱫᱚ, ᱩᱱᱟᱹᱜ ᱨᱟᱸᱜᱟᱣ ᱥᱟᱭ ᱫᱚ᱾ ᱦᱟᱯᱮ ᱪᱟᱞᱟᱣ ᱞᱮᱱ ᱥᱮ᱾ ᱢᱟᱥᱮ, ᱢᱟ, ᱢᱟ ᱧᱮᱞᱮ ᱢᱮ᱾ ᱪᱮᱫ ᱞᱮᱠᱟ ᱪᱟᱹᱭᱱᱤ ᱨᱮ ᱫᱮᱡ ᱠᱟᱱᱟᱭ ᱟᱨ ᱪᱮᱫ ᱞᱮᱠᱟ ᱡᱷᱚᱞ ᱮ ᱡᱚᱜ ᱥᱟᱯᱷᱟᱭᱮᱫᱟ᱾ ᱮᱠᱫᱚᱢ ᱟᱭᱟᱜ ᱪᱟᱹᱭᱱᱤ ᱞᱮᱠᱟ᱾ ᱦᱟᱯᱮ ᱪᱟᱞᱟᱣ ᱦᱚᱪᱚᱣᱟᱹᱧ ᱦᱟᱸᱜ, ᱵᱟᱹᱧ ᱵᱟᱛᱨᱟᱣ ᱠᱟᱫᱮ᱾ ᱟᱢ ᱫᱚ? ᱜᱩᱱᱟ, ᱜᱩᱱᱟ ᱜᱚᱜ ᱠᱟᱱᱟᱭᱮᱢ? ᱦᱮᱸ? ᱤᱧ ᱫᱚ ᱰᱟᱹᱵᱽᱨᱟᱹᱜ ᱤᱧ ᱪᱟᱞᱟᱣ ᱠᱟᱱᱟ ᱟᱨ ᱟᱢ ᱫᱚ ᱪᱟᱹᱭᱱᱤᱢ ᱤᱛᱠᱤᱨ ᱟᱹᱜᱩ ᱦᱚᱫ ᱠᱮᱫ ᱛᱤᱧᱟ? ᱦᱮᱸ? ᱟᱢ ᱫᱚ ᱵᱟᱢ ᱡᱩᱛ ᱦᱚᱪᱚ ᱫᱟᱲᱮᱭᱟᱫᱮᱭᱟ ᱢᱟᱨᱟᱝ ᱤᱡ ᱫᱚ? ᱟᱢ ᱫᱚ ᱠᱷᱟᱹᱴᱩᱣᱟᱹ ᱠᱩᱞ ᱠᱟᱜ ᱢᱮ, ᱠᱷᱟᱹᱴᱩᱣᱟᱹ᱾ ᱟᱨ ᱤᱧᱟᱹᱜ ᱪᱟᱹᱭᱱᱤᱢ ᱤᱛᱠᱤᱨ ᱟᱹᱜᱩ ᱠᱟᱜᱼᱟ᱾ ᱟᱢᱟᱜ ᱜᱮᱛᱟᱢ ᱠᱟᱹᱢᱤ ᱫᱚ, ᱤᱧᱟᱹᱜ ᱫᱚ ᱠᱟᱹᱢᱤ ᱫᱚ ᱵᱟᱹᱱᱩᱜ ᱛᱤᱧᱟᱹ ᱥᱤᱥᱤ᱾ ᱦᱮᱸ? ᱱᱤᱝᱠᱟᱱ ᱦᱚᱲᱟᱜ ᱠᱟᱹᱢᱤ ᱤᱭᱟᱹᱛᱮ, ᱪᱟᱹᱭᱱᱤ ᱛᱮ ᱟᱢᱟᱜ ᱠᱟᱱᱮᱢ ᱥᱚᱲᱟᱣ ᱫᱟ ᱵᱚᱞᱮ, ᱵᱟᱝ? ᱦᱮᱸ? ᱟᱢ ᱫᱚ ᱵᱟᱢ ᱡᱩᱛ ᱦᱚᱪᱚ ᱫᱟᱲᱮᱭᱟᱫᱮᱭᱟ ᱢᱟᱨᱟᱝ ᱤᱡ ᱫᱚ? ᱤᱧᱟᱹᱜ ᱪᱟᱹᱭᱱᱤᱢ ᱤᱛᱠᱤᱨ ᱟᱹᱜᱩ ᱠᱟᱫᱟ ᱵᱮᱜᱚᱨ ᱠᱩᱞᱤ ᱵᱩᱡᱽ ᱠᱟᱛᱮ᱾ ᱪᱮᱫ ᱟᱫᱚ ᱦᱚᱯᱚᱱ ᱴᱤ, ᱟᱫᱚ ᱤᱱᱟᱹ ᱜᱮ ᱵᱟᱢ ᱠᱚᱭᱮᱧᱟ ᱥᱮ ᱵᱟᱢ ᱠᱩᱞᱤᱭᱤᱧᱟ? ᱪᱮᱫ ᱟᱫᱚᱢ ᱮᱜᱮᱨ ᱫᱤᱧ ᱠᱟᱱᱟ ᱵᱚᱞᱮ? ᱮᱜᱮᱨ ᱵᱟᱠᱷᱟᱡ ᱪᱤᱠᱟ ᱢᱮᱭᱟ? ᱵᱟᱹᱧ ᱮᱜᱮᱨ ᱢᱮᱭᱟ? ᱚᱨ ᱧᱩᱨᱦᱟᱹ ᱠᱤᱫᱤᱧᱟᱢ ᱮᱱᱛᱮ, ᱟᱫᱚ ᱡᱟᱦᱟᱸ ᱞᱮᱠᱟ ᱢᱟᱥᱮ ᱨᱟᱹᱯᱩᱫ ᱛᱟᱱᱤᱡ ᱞᱮᱱᱠᱷᱟᱱᱤᱧ, ᱦᱮᱸ? ᱛᱤᱱᱟᱹᱜ ᱨᱟᱹᱯᱩᱫ ᱦᱟᱹᱱᱤ ᱨᱮ, ᱛᱟᱦᱮᱱ ᱡᱟᱦᱟᱸ ᱞᱮᱠᱟ, ᱛᱤᱱᱟᱹᱜ ᱚᱱᱟ ᱦᱟᱹᱱᱤ ᱠᱚᱫᱚ ᱨᱮ ᱵᱟᱹᱧ ᱵᱚᱞᱚ ᱵᱟᱲᱟᱭᱟ᱾ ᱠᱟᱱᱟ, ᱚᱱᱟ ᱫᱚ ᱵᱟᱢ ᱦᱩᱫᱤᱥ ᱫᱟ? ᱦᱮᱸ? ᱟᱢ ᱫᱚ ᱠᱷᱟᱹᱴᱩᱣᱟᱹᱢ ᱠᱩᱞ ᱠᱟᱫᱮᱭᱟ ᱟᱨ ᱤᱧᱟᱹᱜ ᱪᱟᱹᱭᱱᱤᱢ ᱤᱛᱠᱤᱨ ᱟᱹᱜᱩ ᱟᱠᱟᱫ᱾ ᱟᱢᱟᱜ ᱠᱟᱢ ᱜᱮ ᱦᱮᱱᱟᱜ ᱛᱟᱢᱟ, ᱤᱧᱟᱹᱜ ᱫᱚ ᱵᱟᱹᱱᱩᱜ ᱛᱤᱧᱟᱹ ᱠᱟᱢ ᱠᱚᱫᱚ ᱥᱤᱥᱤ᱾ ᱚ ᱦᱚ ᱦᱚ, ᱵᱩᱡᱽ ᱠᱮᱫ ᱢᱤᱭᱟᱹᱧ᱾ ᱟᱢ ᱫᱚ ᱱᱚᱣᱟ ᱪᱟᱹᱭᱱᱤ ᱠᱷᱟᱹᱛᱤᱨ ᱫᱚ ᱵᱟᱢ ᱮᱜᱮᱨ ᱛᱤᱧ ᱠᱟᱱᱟ᱾ ᱦᱮᱸ? ᱟᱢ ᱫᱚ ᱪᱮᱫ ᱠᱷᱟᱹᱛᱤᱨ ᱛᱚᱵᱮᱧ ᱮᱜᱮᱨᱮᱫ ᱢᱮᱭᱟ? ᱪᱮᱫ ᱠᱷᱟᱹᱛᱤᱨ? ᱢᱟᱨᱟᱝᱤᱡ, ᱟᱞᱮ ᱨᱮᱱ ᱢᱟᱨᱟᱝᱤᱡ ᱟᱢ ᱫᱚ ᱠᱟᱹᱢᱤ ᱥᱮᱱ ᱠᱟᱱᱛᱮ ᱚᱱᱟ ᱦᱤᱝᱥᱟᱹ ᱠᱟᱱ ᱛᱟᱢᱟ, ᱟᱢ ᱫᱚ ᱪᱮᱫ ᱦᱚᱸ ᱵᱟᱝ ᱠᱟᱱ ᱛᱟᱢᱟ᱾ ᱤᱧ ᱫᱚ ᱚᱱᱟ ᱛᱮᱫᱚ ᱵᱟᱹᱧ ᱮᱫᱽᱨᱮᱜ ᱠᱟᱱᱟ᱾ ᱦᱮᱸ? ᱚᱱᱟ ᱤᱭᱟᱹ ᱛᱮᱫᱚ ᱵᱟᱹᱧ ᱦᱤᱥᱠᱟᱹᱜ ᱠᱟᱱᱟ᱾ ᱚᱱᱟᱛᱮ, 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 ᱮᱠᱫᱚᱢ᱾ ᱚᱱᱠᱟ ᱢᱤᱛᱟᱹᱧᱟ, ᱚᱱᱠᱟ ᱢᱤᱛᱟᱹᱧᱟ, ᱚᱱᱟᱛᱮ, ᱚᱱᱠᱟ ᱢᱤᱛᱟᱹᱧᱟ, ᱵᱩᱡᱽ ᱠᱮᱫ ᱢᱮᱭᱟ᱾ ᱪᱮᱫ ᱵᱚᱞᱮ, ᱤᱧ ᱫᱚ ᱦᱤᱥᱠᱟᱹᱜ ᱠᱟᱱᱟ, ᱚᱱᱟ ᱧᱮᱞ ᱛᱮᱜᱮᱧ ᱦᱤᱥᱠᱟᱹᱜ ᱠᱟᱱᱟ, ᱦᱮᱸ? ᱚᱱᱟ ᱧᱮᱞ ᱛᱮᱜᱮᱧ ᱦᱤᱥᱠᱟᱹᱜ ᱠᱟᱱᱟ᱾ ᱟᱞᱚ ᱱᱟ᱾ ᱪᱮᱫ ᱵᱚᱞᱮ, ᱦᱮᱸ? ᱮᱠᱫᱚᱢ ᱵᱤᱪᱟᱹᱨ ᱵᱚᱞᱮ ᱜᱚᱡ ᱠᱤᱫᱤᱧᱟ ᱦᱟᱸᱜ ᱱᱚᱜᱼᱚᱭ ᱫᱚ᱾ ᱟᱢ ᱫᱚ ᱱᱟ, ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱦᱮᱸ? ᱤᱧ ᱫᱚ, ᱦᱮᱸ? ᱚᱱᱟ ᱤᱭᱟᱹᱛᱮ ᱵᱚᱞᱮ᱾ ᱤᱧᱟᱹᱜ ᱫᱚ ᱵᱟᱹᱱᱩᱜ ᱛᱤᱧᱟᱹ ᱠᱟᱹᱢᱤ᱾ ᱟᱢ ᱫᱚ ᱢᱟᱨᱟᱝ ᱜᱮ ᱵᱟᱹᱱᱩᱜ ᱛᱮ ᱛᱤᱱᱟᱹᱜ ᱯᱚᱥᱲᱟᱣ ᱠᱟᱫᱤᱧᱟ? ᱦᱮᱸ? ᱪᱮᱫ ᱯᱚᱥᱲᱟᱣ ᱠᱟᱫ ᱢᱮᱭᱟ? ᱟᱢ ᱫᱚ ᱦᱤᱝᱥᱟᱹ ᱛᱮᱢ ᱮᱜᱮᱨ ᱫᱤᱧᱟ᱾ ᱦᱤᱝᱥᱟᱹ ᱛᱮ ᱮᱜᱮᱨᱮᱫ ᱢᱮᱭᱟ? ᱪᱮᱫ ᱱᱟ ᱜᱚᱡᱮᱧ ᱞᱟᱹᱜᱤᱫ ᱥᱮ ᱪᱮᱫ? ᱦᱮᱸ? ᱟᱢᱟᱜ ᱢᱚᱛᱚ ᱜᱮ ᱫᱟᱲᱮ ᱫᱚ ᱢᱮᱱᱟᱜ ᱛᱟᱢᱟ? ᱪᱮᱫ ᱮᱢ ᱵᱩᱡᱽ ᱠᱮᱫᱟ? ᱢᱟᱥᱮ, ᱢᱟᱥᱮ᱾ ᱱᱚᱣᱟ, ᱱᱚᱣᱟ, ᱱᱚᱣᱟ᱾ ᱢᱟᱥᱮ, ᱢᱟᱥᱮ, ᱢᱟᱥᱮ᱾ ᱢᱟᱥᱮ, ᱴᱷᱮᱞᱟᱣ ᱵᱷᱤᱸᱫᱟᱹᱲ ᱜᱚᱜ ᱠᱟᱱ ᱛᱤᱧ᱾ ᱢᱟᱥᱮ᱾ ᱵᱤᱨᱤᱫ ᱛᱮ, ᱵᱤᱨᱤᱫ ᱛᱮ, ᱢᱟᱥᱮ᱾ ᱟᱢ ᱵᱟᱹᱱᱤ ᱫᱚ ᱟᱢᱟᱜ ᱥᱮᱴᱷᱟᱣ ᱠᱟᱜ ᱛᱤᱧ ᱯᱮ᱾ ᱟᱢᱟᱜ ᱠᱷᱚᱱ ᱵᱟᱛᱨᱟᱣ ᱠᱟᱱᱟ ᱟᱢ᱾ ᱪᱚᱭᱱᱤ ᱨᱮᱜᱮ ᱵᱟᱝ ᱜᱚᱡ ᱠᱟᱜ ᱢᱮᱭᱟ᱾ ᱵᱤᱨᱤᱫ ᱛᱮ ᱢᱟᱥᱮ ᱱᱟ᱾ ᱞᱮᱵᱮᱫᱚᱜ ᱨᱮᱭᱟᱜ ᱫᱟᱣ ᱜᱮ ᱵᱟᱹᱧ ᱧᱟᱢᱮᱫ ᱠᱟᱱ ᱫᱚ᱾ ᱚᱠᱟᱨᱮ ᱵᱟᱛᱨᱟᱣ ᱠᱟᱱᱟ ᱱᱟᱦᱟᱜ᱾ ᱵᱟᱝ ᱵᱟᱲᱟᱭᱮᱫ ᱠᱟᱱ ᱠᱷᱟᱡ᱾ ᱚᱲᱟᱜ ᱪᱟᱞᱟᱜ ᱠᱟᱱ ᱥᱮ ᱛᱷᱚᱲᱟ ᱜᱟᱱ ᱦᱟᱸᱜ ᱱᱟᱥᱮᱱᱟᱜ ᱚᱠᱟ ᱞᱮᱠᱟᱭᱮᱫ ᱢᱮᱭᱟ? ᱢᱟᱥᱮ, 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 ᱢᱟᱥᱮ᱾ ᱢᱟᱥᱮ, ᱵᱩᱡᱽ ᱠᱮᱫᱟᱢ? ᱵᱩᱡᱽ ᱠᱮᱫᱟᱢ? ᱪᱮᱫ ᱵᱩᱡᱽ ᱠᱮᱫᱟᱢ? ᱤᱧ ᱜᱮ, ᱤᱧ ᱜᱮ᱾ ᱟᱢ ᱫᱚ ᱤᱛᱟᱹ ᱠᱚ ᱵᱟᱲᱟ ᱥᱤᱥᱤ᱾ ᱦᱮᱸ? ᱮᱠᱫᱚᱢ ᱨᱮ᱾ ᱟᱭ ᱜᱚ, ᱟᱭ ᱫᱚ ᱜᱚᱡ ᱠᱤᱫᱤᱧᱟ, ᱜᱚᱡ ᱠᱤᱫᱤᱧᱟ᱾ ᱜᱚᱡ ᱠᱤᱫᱤᱧᱟ᱾ ᱪᱮᱫ ᱯᱮᱴᱮ ᱴᱩᱠᱨᱤ ᱛᱟᱢᱟ? ᱵᱟᱢ ᱵᱟᱲᱟᱭ ᱠᱤᱫᱤᱧ ᱠᱷᱟᱡ᱾ ᱟᱭ ᱜᱚ, ᱟᱭ ᱜᱚ᱾ ᱦᱮᱸ? ᱮᱜᱚ, ᱮᱜᱚ ᱠᱟᱱᱟᱭᱟ᱾ ᱰᱟᱹᱵᱽᱨᱟᱹᱧ ᱪᱟᱞᱟᱣ ᱠᱟᱱᱟ ᱤᱧ ᱫᱚ᱾ ᱟᱨ ᱟᱢ ᱫᱚ ᱪᱟᱹᱭᱱᱤᱧ ᱫᱚᱦᱚ ᱟᱠᱟᱫ ᱚᱸᱰᱮ᱾ ᱟᱨᱮᱢ ᱪᱟᱞᱟᱣ ᱮᱱᱟ᱾ ᱟᱨᱮᱢ ᱟᱹᱜᱩ ᱠᱮᱫ ᱛᱤᱧᱟᱹ᱾ ᱦᱮᱸ? ᱢᱤᱫ ᱜᱷᱟᱹᱲᱤᱡ ᱫᱚ ᱵᱟᱢ ᱛᱟᱺᱜᱤ ᱫᱟᱲᱮᱭᱟᱫᱤᱧᱟ? ᱟᱢ ᱫᱚ ᱚᱱᱟ ᱪᱟᱹᱭᱱᱤ ᱨᱮᱱᱟᱜ ᱡᱟᱹᱨᱩᱲ ᱫᱚ ᱵᱟᱹᱱᱩᱜ ᱛᱟᱢᱟ᱾ ᱟᱢ ᱫᱚ ᱪᱮᱫᱟᱜ ᱮᱢ ᱢᱮᱱᱫᱟ ᱢᱟᱨᱟᱝᱤᱡ ᱠᱟᱹᱢᱤ ᱥᱮᱱ ᱠᱟᱱᱟ? ᱦᱮᱸ? ᱟᱢ ᱫᱚ ᱩᱱᱤ ᱠᱟᱹᱢᱤ ᱪᱟᱞᱟᱣ ᱠᱟᱱ ᱧᱮᱞᱛᱮ ᱟᱢ ᱫᱚᱢ ᱮᱜᱮᱨ ᱫᱤᱧᱟ, ᱛᱤᱛᱤᱧ ᱜᱚᱡᱚᱜ ᱠᱟᱱᱟ ᱚᱱᱟᱛᱮ, ᱥᱮ ᱵᱟᱝ? ᱟᱨᱦᱚᱸ, ᱟᱨᱦᱚᱸ ᱚᱱᱟ ᱠᱟᱛᱷᱟ ᱜᱮᱢ ᱢᱤᱛᱟᱹᱧ ᱠᱟᱱᱟ? ᱱᱚᱣᱟ ᱦᱮᱸ? ᱫᱚ ᱮᱜᱮᱨ ᱫᱚ ᱪᱮᱫ ᱮᱢ ᱢᱤᱛᱟᱹᱧ ᱟᱢ ᱫᱚ ᱵᱟᱢ ᱵᱮᱱᱟᱣ ᱦᱚᱪᱚ ᱞᱮᱫᱮᱭᱟ, ᱪᱮᱫᱟᱜ ᱵᱟᱢ ᱵᱮᱱᱟᱣ ᱦᱚᱪᱚ ᱞᱮᱫᱮᱭᱟ? ᱤᱧᱟᱹᱜ ᱪᱟᱹᱭᱱᱤᱢ ᱟᱹᱜᱩ ᱠᱟᱫᱟ, ᱟᱨᱦᱚᱸ ᱤᱧ ᱜᱮ ᱩᱞᱴᱟᱹ ᱛᱮᱢ ᱡᱷᱚᱜᱽᱲᱟ ᱤᱫᱤᱧᱟ᱾ ᱵᱟᱢ ᱜᱚᱡᱮᱧᱟ, ᱦᱮᱸ? ᱢᱟᱥᱮ, ᱚᱸᱰᱮ ᱠᱷᱚᱱ ᱵᱷᱟᱫᱚᱨ ᱫᱟᱜ ᱠᱚᱛᱮᱢ ᱚᱨ ᱧᱩᱨᱦᱩ ᱠᱤᱫᱤᱧᱟ᱾ ᱜᱚᱡᱚᱜ ᱢᱮ᱾ ᱤᱧᱟᱹᱜ ᱪᱟᱹᱭᱱᱤ ᱠᱟᱱᱟ ᱱᱚᱣᱟ ᱫᱚ᱾ ᱤᱫᱤ ᱢᱮ ᱚᱲᱟᱜ᱾ ᱚᱲᱟᱜ ᱠᱚ ᱛᱟᱢ ᱥᱮ ᱵᱟᱹᱱᱩᱜ? ᱦᱮᱸ? ᱪᱮᱫ ᱠᱚ ᱡᱟᱦᱟᱱᱟᱜ? ᱤᱧ ᱫᱚ ᱫᱮᱱ ᱛᱤᱧ ᱪᱟᱹᱭᱱᱤ᱾ ᱪᱟᱹᱭᱱᱤᱢ ᱮᱢ ᱠᱟᱹᱛᱟᱹᱧᱟ ᱥᱮ ᱵᱟᱝ? ᱤᱧ ᱫᱚ ᱵᱟᱹᱧ ᱠᱟᱹᱢᱤᱭᱟ ᱥᱮ ᱪᱮᱫ? ᱤᱫᱤ ᱢᱮ᱾ ᱱᱚᱣᱟ ᱪᱟᱹᱭᱱᱤ ᱛᱮᱜᱮ ᱦᱚᱲ ᱛᱤᱧ ᱵᱟᱢ ᱵᱟᱲᱟᱭᱮᱫ ᱠᱟᱱ ᱠᱷᱟᱱ᱾ ᱪᱮᱫ ᱵᱚᱞᱮᱢ ᱵᱩᱡᱽ ᱠᱮᱫᱟ, ᱦᱮᱸ? ᱤᱧ ᱦᱚᱸ ᱵᱟᱹᱧ ᱟᱲᱟᱜ ᱢᱮᱭᱟ᱾ ᱪᱮᱫ ᱜᱚᱡ ᱩᱛᱟᱹᱨ ᱢᱮᱭᱟ ᱱᱚᱣᱟ ᱪᱟᱹᱭᱱᱤ ᱨᱮᱜᱮ᱾ ᱱᱤᱛᱚᱜ ᱫᱚ ᱦᱚᱴᱚᱜ ᱞᱤᱸᱜᱚ ᱥᱮᱴᱮᱨ ᱟᱠᱟᱫ ᱢᱮᱭᱟ ᱵᱟᱝ? ᱛᱚ ᱪᱮᱫ ᱤᱧ ᱢᱮᱱᱫᱟ, ᱵᱮᱜᱚᱨ ᱛᱮ ᱪᱟᱹᱭᱱᱤᱢ ᱟᱹᱜᱩ ᱟᱠᱟᱫ ᱛᱤᱧᱟ ᱟᱢ ᱫᱚ? ᱪᱟᱹᱭᱱᱤ? ᱚᱱᱟ ᱦᱚᱸ ᱵᱟᱹᱧ ᱟᱲᱟᱜ᱾ ᱪᱟᱹᱭᱱᱤᱢ ᱟᱹᱜᱩ ᱟᱠᱟᱫ ᱛᱤᱧᱟ? ᱪᱮᱫ ᱦᱚᱸ ᱵᱟᱹᱧ ᱟᱲᱟᱜ᱾ ᱪᱟᱹᱭᱱᱤᱢ ᱟᱹᱜᱩ ᱟᱠᱟᱫ ᱛᱤᱧᱟ? ᱩᱵ ᱞᱚ ᱨᱚᱪᱚᱜ ᱛᱩᱫ ᱛᱩᱫ᱾ ᱩᱵ, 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 ᱩᱵ᱾ ᱪᱮᱫ ᱮᱢ ᱵᱩᱡᱽ ᱠᱮᱫᱟ? ᱞᱤᱸᱜᱚ ᱜᱚᱡ ᱩᱛᱟᱹᱨ ᱢᱮᱭᱟ᱾ ᱟᱲᱟᱜ ᱠᱟᱹᱧ ᱢᱮ᱾ ᱟᱲᱟᱜ ᱠᱟᱹᱧ ᱢᱮ᱾ ᱟᱲᱟᱜ ᱠᱚ ᱵᱷᱟᱲᱟ᱾ ᱟᱲᱟᱜ ᱜᱮ ᱵᱟᱞᱮ ᱟᱲᱟᱜ ᱠᱟᱱᱟ᱾ ᱜᱚᱡ ᱠᱟᱛᱮ ᱞᱮ ᱩᱛᱟᱹᱨ ᱠᱟᱱᱟ᱾ ᱜᱚᱡ ᱠᱟᱛᱮ ᱞᱮ ᱩᱛᱟᱹᱨ ᱠᱟᱱᱟ᱾ ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱦᱮᱸ? ᱵᱩᱡᱷᱟᱹᱣ ᱢᱮ᱾ ᱵᱮᱜᱚᱨ ᱠᱩᱞᱤ ᱛᱮ ᱪᱟᱹᱭᱱᱤᱢ ᱟᱹᱜᱩ ᱟᱠᱟᱫ ᱛᱤᱧᱟ᱾ ᱦᱮᱸ? ᱵᱮᱜᱚᱨ ᱠᱩᱞᱤ ᱛᱮ ᱪᱟᱹᱭᱱᱤᱢ ᱟᱹᱜᱩ ᱟᱠᱟᱫ ᱛᱤᱧᱟ᱾ ᱦᱮᱸ? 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 ᱟᱭ ᱜᱚ᱾ ᱱᱤᱛ ᱠᱷᱚᱱ ᱞᱤᱢᱵᱟᱹ ᱜᱚᱡ ᱩᱛᱟᱹᱨ ᱠᱮᱢᱟ ᱱᱚᱰᱮ᱾ ᱛᱮᱦᱮᱧ ᱠᱷᱚᱱ ᱪᱟᱹᱭᱱᱤᱢ ᱟᱹᱜᱩ ᱵᱟᱲᱟ ᱛᱤᱧ ᱜᱮᱭᱟ? ᱵᱮᱜᱚᱨ ᱠᱩᱞᱤ ᱛᱮ? ᱦᱮᱸ? ᱥᱚ ᱥᱚᱜ ᱠᱟᱱᱟ ᱭᱟ? ᱵᱟᱢ ᱵᱩᱡᱽ ᱠᱟᱫᱤᱧᱟ? ᱪᱮᱫ ᱞᱮᱠᱟᱱ ᱟᱭᱳ ᱠᱟᱹᱱᱟᱹᱧ ᱢᱮᱱᱛᱮ? ᱤᱠᱟᱹ ᱠᱟᱜ ᱢᱮᱭᱟ ᱞᱟᱝ᱾ ᱟᱨ ᱠᱷᱟᱱ ᱞᱟᱝ ᱜᱚᱡ ᱩᱛᱟᱹᱨ ᱠᱮᱢᱟ ᱱᱚᱰᱮ ᱜᱮ᱾ ᱪᱮᱫ ᱮᱢ ᱵᱩᱡᱽ ᱠᱮᱫᱟ? ᱡᱚᱴᱮᱫ ᱵᱟᱲᱟ ᱛᱤᱧ ᱜᱮᱭᱟᱢ ᱪᱟᱹᱭᱱᱤ? ᱛᱮᱦᱮᱧ ᱠᱷᱚᱱ ᱵᱮᱜᱚᱨ ᱠᱩᱞᱤ ᱛᱮ? ᱟᱨᱦᱚᱸ ᱵᱷᱤᱰᱤᱭᱳ ᱠᱟᱱ ᱜᱮᱭᱟ᱾ ᱟᱨᱦᱚᱸ ᱩᱱᱟᱹᱜ ᱵᱚᱞᱮ ᱱᱤᱝᱠᱟ ᱠᱷᱟᱱ ᱠᱚ ᱠᱤᱫᱤᱧᱟ ᱠᱚ ᱟᱹᱭᱠᱟᱹᱣ ᱠᱟᱱᱟ᱾ ᱟᱨᱦᱚᱸ ᱵᱷᱤᱰᱤᱭᱳ ᱠᱟᱱᱟ᱾ ᱱᱤᱝᱠᱟ ᱥᱮᱴᱮᱨ ᱠᱟᱱᱟ᱾ ᱵᱩᱡᱷᱟᱹᱣ ᱢᱮ᱾ ᱪᱮᱫ ᱵᱩᱡᱽ ᱠᱮᱫᱟ? ᱜᱚᱡ ᱠᱟᱛᱮ ᱞᱟᱝ ᱤᱠᱟᱹ ᱠᱟᱱᱟ᱾ ᱪᱮᱫ ᱮᱢ ᱵᱩᱡᱽ ᱠᱮᱫᱟ? ᱟᱹᱜᱩ ᱵᱟᱲᱟ ᱛᱤᱧ ᱜᱮᱭᱟᱢ ᱪᱟᱹᱭᱱᱤ? ᱦᱮᱸ? ᱟᱹᱜᱩ ᱵᱟᱲᱟ ᱛᱤᱧ᱾ ᱚᱠᱟᱛᱮ ᱪᱟᱞᱟᱣ ᱟᱠᱟᱱ ᱛᱮ? ᱩᱱᱤ ᱦᱚᱸ ᱛᱷᱤᱨ ᱵᱟᱭ ᱛᱷᱤᱨᱚᱜᱼᱟ᱾ ᱟᱡᱟᱨ ᱜᱮ, ᱟᱡᱟᱨ ᱜᱮ ᱫᱟᱹᱲ ᱵᱟᱲᱟᱭᱟ᱾ ᱪᱷᱮ᱾ ᱦᱟᱯᱮ ᱦᱮᱡ ᱦᱚᱪᱚᱣᱟᱭ᱾ ᱠᱩᱞᱤᱭᱮᱭᱟ, ᱚᱠᱟᱛᱮᱢ ᱪᱟᱞᱟᱣ ᱠᱟᱱᱟ ᱟᱢ ᱫᱚ, ᱦᱮᱸ ᱥᱮ ᱵᱟᱝ? ᱦᱮᱸ, ᱦᱮᱸ᱾ ᱦᱮᱸ, ᱦᱮᱸ, ᱦᱮᱸ᱾ ᱱᱤᱛ ᱦᱚᱸ ᱵᱟᱭ ᱦᱤᱡᱩᱜ ᱠᱟᱱ᱾ ᱪᱮᱫ ᱨᱟᱹᱯᱩᱫ ᱵᱟᱲᱟᱭᱟ ᱥᱮ ᱩᱱᱤ ᱫᱚ? ᱭᱚ, ᱜᱮ᱾ ᱢᱟ, ᱱᱚᱰᱮ ᱜᱤᱧ ᱫᱩᱲᱩᱵ ᱞᱮᱱ ᱜᱮ᱾ ᱛᱷᱤᱨ ᱵᱟᱭ ᱛᱷᱤᱨᱚᱜ ᱠᱟᱱᱟ᱾ ᱛᱷᱤᱨ ᱵᱟᱭ ᱛᱷᱤᱨᱚᱜ ᱠᱟᱱᱟ᱾ ᱠᱟᱹᱢᱤ ᱠᱚᱫᱚ ᱵᱟᱹᱱᱩᱜ ᱛᱟᱢᱟ? ᱪᱮᱫ ᱟᱫᱚ ᱩᱵ ᱫᱚᱢ ᱟᱲᱟᱜ ᱠᱟᱜᱼᱟ? ᱟᱨᱮᱢ ᱫᱟᱹᱲ ᱵᱟᱲᱟᱭ ᱠᱟᱱᱟ, ᱚᱱᱛᱮ ᱞᱟᱹᱴᱩ ᱠᱟᱹᱴᱤᱡ ᱦᱚᱲ ᱢᱮᱱᱟᱜ ᱠᱚᱣᱟ᱾ ᱟᱨ ᱪᱟᱹᱭᱱᱤ ᱫᱚ ᱪᱮᱫ ᱮᱢ ᱜᱚᱜ ᱵᱟᱲᱟᱭᱮᱫᱟ? ᱦᱚᱲ ᱵᱷᱤᱛ ᱠᱚ ᱥᱟᱯᱷᱟᱭ ᱠᱷᱟᱡ ᱟᱢ ᱦᱚᱸᱢ ᱜᱚᱜ ᱵᱟᱲᱟᱭᱮᱫ ᱠᱟᱱ᱾ ᱠᱟᱰᱟ ᱞᱮᱠᱟ ᱠᱟᱨᱦᱟᱢ ᱴᱟᱱᱟᱣ ᱠᱮᱫ ᱠᱷᱟᱡ ᱩᱱ ᱢᱟᱨᱟᱝ ᱪᱟᱹᱭᱱᱤ ᱫᱚᱢ ᱜᱚᱜ ᱵᱟᱲᱟᱭᱮᱫ ᱠᱟᱱ᱾ ᱪᱟᱹᱭᱱᱤᱧ ᱜᱚᱜ ᱵᱟᱲᱟᱭᱮᱫᱟ, ᱪᱟᱹᱭᱱᱤ? ᱛᱚᱵᱮ ᱪᱮᱫ ᱪᱟᱹᱭᱱᱤᱧ ᱜᱚᱜ ᱵᱟᱲᱟᱭᱟ? ᱜᱚᱜ ᱵᱟᱲᱟ ᱵᱟᱠᱷᱟᱱ ᱪᱤᱠᱟᱹᱭᱟ? ᱵᱟᱹᱧ ᱜᱚᱜ ᱵᱟᱲᱟᱭᱟ, ᱦᱮᱸ? ᱵᱮᱜᱚᱨ ᱠᱩᱞᱤ ᱛᱮ ᱧᱟᱴᱟ ᱧᱮᱨᱟ ᱪᱟᱹᱭᱱᱤ ᱤᱛᱠᱤᱨ ᱤᱫᱤ ᱠᱟᱜ ᱛᱤᱧ ᱛᱟᱦᱮᱱᱟ᱾ ᱰᱟᱹᱵᱽᱨᱟᱹᱜ ᱤᱧ ᱪᱟᱞᱟᱣ ᱠᱟᱱ ᱛᱟᱦᱮᱸ ᱤᱧ ᱢᱟ᱾ ᱦᱮᱸ᱾ ᱟᱨ ᱪᱟᱹᱭᱱᱤ ᱢᱟ ᱱᱚᱰᱮ ᱜᱮ ᱛᱟᱦᱮᱸ ᱠᱟᱱ᱾ ᱚ᱾ ᱦᱮᱡ ᱠᱟᱛᱮ ᱧᱮᱞᱮᱫ ᱠᱟᱱ ᱪᱟᱹᱭᱱᱤ ᱢᱟ ᱵᱟᱹᱱᱩᱜ᱾ ᱚ᱾ ᱧᱟᱴᱟ ᱧᱮᱨᱟ ᱤᱫᱤ ᱠᱟᱜ ᱛᱤᱧ ᱛᱟᱦᱮᱸ ᱤᱧ ᱵᱮᱜᱚᱨ ᱠᱩᱞᱤ ᱛᱮ᱾ ᱦᱮᱸ? ᱟᱫᱚ ᱵᱟᱹᱧ ᱜᱚᱜ ᱟᱹᱜᱩᱭᱟ? ᱟᱭᱟᱜ ᱪᱟᱹᱭᱱᱤ ᱞᱮᱠᱟ ᱮᱠᱫᱚᱢ ᱢᱚᱡᱽ ᱜᱮ ᱪᱟᱹᱭᱱᱤ ᱨᱮ ᱫᱮᱡ ᱴᱷᱤᱠ ᱠᱟᱛᱮ ᱡᱷᱚᱞᱮ ᱡᱚᱜ ᱥᱟᱯᱷᱟᱭᱮᱫᱟ᱾ ᱚ, ᱚᱱᱟ ᱞᱟᱹᱜᱤᱫ? ᱪᱮᱫ ᱵᱟᱠᱷᱟᱡ ᱫᱚ? ᱟᱫᱚ ᱵᱟᱹᱧ ᱟᱹᱜᱩᱭᱟ ᱛᱚᱵᱮ? ᱦᱮᱸ? ᱧᱮᱞ᱾ ᱟᱡ ᱫᱚ ᱢᱟᱨᱟᱝ ᱤᱧ ᱫᱚ ᱠᱟᱹᱢᱤ ᱠᱩᱞ ᱠᱟᱭᱟ᱾ ᱟᱨ ᱟᱵᱚᱣᱟᱜ ᱪᱟᱹᱭᱱᱤ ᱤᱛᱠᱤᱨ ᱵᱟᱲᱟᱭᱟ᱾ ᱟᱪᱪᱷᱟ, ᱛᱤᱱᱟᱹᱜ ᱢᱮᱦᱱᱚᱛ ᱛᱮᱢ ᱡᱩᱛ ᱠᱟᱣᱫᱤᱧᱟ᱾ ᱡᱟᱦᱟᱸ ᱞᱮᱠᱟᱭ ᱵᱟᱹᱲᱤᱡ ᱞᱤᱛᱤᱧ ᱠᱷᱟᱡ ᱫᱚ ᱡᱩᱛᱤᱧᱟᱹ ᱱᱟᱦᱟᱜ᱾ ᱛᱚᱠᱷᱚᱱ ᱦᱚᱸ ᱩᱱ ᱜᱷᱟᱹᱲᱤᱡ ᱮᱢ ᱢᱮᱛᱟᱹᱧᱟ, ᱦᱚᱲ ᱠᱚᱢ ᱮᱢ ᱵᱟᱲᱟ ᱟᱠᱚᱣᱟ, ᱚᱱᱟ ᱛᱮᱜᱮ ᱛᱚ ᱪᱟᱹᱭᱱᱤ ᱫᱚᱠᱚ ᱵᱟᱹᱲᱤᱡ ᱠᱮᱫ ᱛᱟᱢᱟ᱾ ᱦᱮᱸ? ᱚᱱᱟ ᱫᱚ ᱤᱧ ᱫᱚ ᱩᱞᱴᱟᱹ ᱛᱮ ᱱᱟᱦᱟᱜ ᱤᱧᱮᱢ ᱮᱜᱮᱨ᱾ ᱧᱮᱞ ᱢᱮ, ᱢᱤᱫ ᱠᱟᱛᱷᱟᱧ ᱞᱟᱹᱭ ᱟᱢᱟ, ᱦᱮᱸ? ᱟᱛᱳ ᱨᱮ ᱫᱚ ᱩᱰᱩᱠ ᱫᱩᱣᱟᱹᱨ ᱨᱮᱫᱚ ᱟᱨ ᱧᱟᱛᱭᱟ ᱫᱚᱠᱚ ᱥᱟᱢᱟᱱ ᱠᱚ ᱦᱟᱹᱴᱤᱧ ᱡᱚᱝ ᱠᱟᱱᱟ, ᱵᱩᱞᱩᱝ ᱦᱟᱴᱟᱜ, ᱥᱩᱱᱩᱢ ᱦᱟᱴᱟᱜ᱾ ᱟᱫᱚᱢ ᱫᱟᱱᱫᱟᱱᱟ ᱛᱮ, ᱟᱫᱚ ᱤᱫᱤ ᱠᱮᱫ ᱠᱷᱟᱱ ᱢᱟᱭ ᱤᱫᱤ ᱠᱮᱫᱟᱭ, ᱟᱹᱜᱩ ᱦᱚᱴᱚ ᱠᱮᱭᱟᱭ ᱛᱚ, ᱟᱹᱜᱩ ᱦᱚᱴᱚ ᱠᱮᱭᱟᱭ᱾ ᱟᱫᱚ ᱟᱢᱜᱮ ᱫᱷᱟᱨᱟ ᱫᱷᱟᱨᱮᱢ ᱟᱹᱛᱠᱤᱨ ᱟᱹᱜᱩ ᱦᱚᱫ ᱫᱟ, ᱥᱮ ᱟᱢᱜᱮᱢ ᱤᱫᱤ ᱦᱚᱴᱚ ᱠᱟᱜ ᱛᱟᱦᱮᱱᱟ? ᱤᱧ ᱫᱚ ᱵᱟᱹᱧ ᱤᱫᱤ ᱦᱚᱴᱚ ᱟᱠᱟᱫ᱾ ᱚ᱾ ᱟᱡ ᱜᱮ ᱦᱮᱡ ᱠᱟᱛᱮ ᱤᱫᱤ ᱞᱮᱫᱟ, ᱤᱧ ᱵᱮᱜᱚᱨ ᱠᱩᱞᱤ ᱛᱚ ᱢᱟ ᱟᱡ ᱜᱮ ᱟᱹᱜᱩ ᱦᱚᱴᱚ ᱠᱮ᱾ ᱦᱮᱸ᱾ ᱟᱫᱚ ᱪᱮᱫ ᱟᱫᱚ? ᱵᱚᱞᱮ, ᱧᱟᱛᱭᱟ ᱫᱚ ᱟᱵᱮᱱ ᱢᱚᱡᱽ ᱵᱮᱱ ᱛᱟᱦᱮᱱᱟ ᱛᱚᱵᱮ ᱥᱮ? ᱟᱢ ᱦᱚᱸ ᱛᱤᱱ ᱜᱷᱟᱹᱲᱤᱡ ᱪᱚ ᱦᱟᱸᱜ ᱱᱚᱣᱟ ᱨᱟᱹᱯᱩᱫ ᱞᱮᱱ ᱠᱷᱟᱡ ᱯᱟᱥᱮᱡ ᱩᱱᱤ ᱦᱚᱸ ᱡᱩᱛ ᱠᱟᱜᱼᱟ ᱦᱟᱸᱜ ᱛᱚᱵᱮ ᱩᱱ ᱜᱷᱟᱹᱲᱤᱡ᱾ ᱟᱢ ᱢᱟᱛᱚᱢ ᱟᱹᱜᱩ ᱫᱟᱲᱮᱭᱟᱜ ᱜᱮᱭᱟ᱾ ᱟᱨ ᱱᱚᱣᱟ ᱫᱚ ᱡᱚᱢ ᱡᱤᱱᱤᱥ ᱫᱚ ᱵᱟᱝ ᱠᱟᱱᱟ, ᱜᱩᱪᱟᱹᱭᱟ ᱢᱮᱱᱛᱮ᱾ ᱠᱷᱟᱹᱞᱤ ᱱᱚᱣᱟ ᱫᱚ ᱧᱤᱫᱤᱨ ᱴᱷᱮᱡ ᱵᱟᱪᱞᱟᱣ ᱢᱮ, ᱟᱨ ᱥᱟᱱᱟᱢ ᱴᱷᱤᱠ ᱜᱮᱭᱟ᱾ ᱟᱢ ᱫᱚ ᱟᱢ ᱦᱤᱞᱤ ᱠᱟᱱᱟ, ᱪᱟᱜ ᱵᱟᱢ ᱨᱚᱲᱟ ᱩᱱᱤ ᱥᱮᱫ ᱜᱮ? ᱦᱮᱸ? ᱤᱧ ᱫᱚ ᱡᱚᱛᱚ ᱥᱮᱫ ᱜᱮ ᱨᱚᱲᱟ᱾ ᱟᱛᱳ ᱨᱮᱱ ᱛᱤᱱᱟᱹᱜ ᱢᱮᱱᱟᱜ ᱯᱮᱭᱟ ᱧᱟᱛᱭᱟ, ᱡᱚᱛᱚ ᱦᱚᱲ ᱥᱮᱫ ᱜᱮ ᱨᱚᱲᱟ᱾ ᱟᱨ ᱚᱱᱟ ᱦᱚᱸᱢ ᱢᱤᱛᱟᱹᱧᱟ ᱦᱟᱸᱜ, ᱩᱱᱠᱩ ᱥᱮᱫ ᱜᱮᱢ ᱨᱚᱲ ᱮᱫᱟ᱾ ᱟᱯᱮ ᱟᱭᱳ ᱫᱚ ᱤᱧ ᱫᱚ ᱢᱩᱥᱠᱤᱞ ᱧᱚᱜ ᱜᱤᱧ ᱟᱹᱭᱠᱟᱹᱣᱟ᱾ ᱟᱯᱮ ᱟᱭᱳ ᱦᱚᱲ ᱨᱤᱭᱟᱹ ᱢᱤᱫ ᱛᱟᱦᱮᱱ ᱯᱮ ᱥᱮ, ᱟᱨ ᱪᱮᱫ ᱞᱮᱠᱟ ᱵᱟᱵᱟ ᱦᱚᱲ? ᱟᱞᱮ ᱫᱚ ᱪᱤᱠᱟᱹᱛᱮ ᱢᱤᱫ ᱟᱛᱳ ᱨᱮᱱ ᱵᱷᱟᱭ ᱜᱩᱛᱤ ᱞᱮ ᱥᱟᱦᱟᱵᱚᱜ ᱠᱟᱱᱟ, ᱟᱨ ᱟᱯᱮ ᱢᱟ ᱥᱟᱦᱚᱵ ᱜᱮ ᱵᱟᱯᱮ ᱥᱟᱦᱚᱵᱚᱜ᱾ ᱥᱮ ᱵᱟᱢ ᱠᱷᱚᱡᱚᱜᱼᱟ? ᱡᱮᱦᱮᱛᱩ ᱫᱮᱥᱮ ᱵᱚᱞᱮ ᱛᱮᱦᱮᱧ ᱫᱚ ᱵᱩᱞᱩᱝ ᱵᱟᱹᱱᱩᱜ ᱛᱟᱞᱮᱭᱟ, ᱛᱮᱦᱮᱧ ᱢᱟ ᱫᱚᱠᱟᱱ ᱛᱮᱦᱚᱸ ᱵᱟᱞᱮ ᱪᱟᱞᱟᱣ ᱫᱟᱲᱮᱭᱟᱜᱼᱟ᱾ ᱫᱮᱥᱮ ᱢᱟᱹᱨᱤᱪ ᱵᱚᱞᱮ ᱡᱟᱦᱟᱱᱟᱜ ᱜᱮ ᱠᱚᱭ ᱦᱟᱹᱴᱤᱧ ᱡᱚᱝ ᱠᱟᱱᱟ ᱠᱚ, ᱠᱚᱭᱟ ᱠᱚ, ᱮᱢᱟᱢ ᱜᱮ᱾ ᱟᱫᱚ ᱵᱟᱭ ᱧᱟᱢ ᱞᱮᱫ ᱢᱮᱱᱛᱮ ᱯᱟᱥᱮᱡ ᱤᱫᱤ ᱞᱮᱫ ᱜᱮᱭᱟ᱾ ᱟᱫᱚ ᱪᱤᱠᱟᱹ ᱠᱟᱱᱟ, ᱚᱱᱟ ᱪᱚ ᱴᱷᱤᱠ ᱜᱮ ᱢᱮᱱᱟᱜᱼᱟ᱾ ᱟᱫᱚ ᱵᱮᱜᱚᱨ ᱠᱩᱞᱤ ᱛᱮᱫᱚ ᱪᱟᱜ ᱤᱫᱤ ᱛᱤᱧᱟ, ᱦᱟᱸ? ᱤᱧ ᱦᱚᱸ ᱡᱟᱦᱟᱱᱟᱜ ᱵᱮᱜᱚᱨ ᱠᱩᱞᱤ ᱛᱤᱧ ᱟᱹᱜᱩ ᱞᱮᱛᱟᱭ ᱠᱷᱟᱡ, ᱦᱟᱸ? ᱟᱫᱚ ᱵᱟᱹᱧ ᱟᱹᱜᱩᱭ ᱛᱤᱧᱟᱹ? ᱟᱫᱚ ᱚᱱᱛᱮ ᱵᱮᱜᱚᱨ ᱠᱩᱞᱤ ᱛᱮᱫᱚ ᱚᱱᱛᱮ, ᱟᱫᱚ ᱚᱲᱟᱜ ᱨᱮᱢ ᱛᱟᱦᱮᱸ ᱠᱟᱱᱟ? ᱚᱲᱟᱜ ᱨᱮᱫᱚ ᱵᱟᱹᱧ ᱛᱟᱦᱮᱸ ᱠᱟᱱᱟ, ᱰᱟᱹᱵᱽᱨᱟᱹᱜ ᱤᱧ ᱪᱟᱞᱟᱣ ᱠᱟᱱ ᱛᱟᱦᱮᱸᱫ᱾ ᱟᱫᱚ ᱜᱟᱹᱰᱤ ᱨᱮ ᱪᱟᱞᱟᱣ ᱠᱟᱛᱮ ᱞᱟᱹᱭ ᱦᱚᱴᱚ ᱟᱢᱟ᱾ ᱟᱫᱚ ᱢᱤᱫ ᱜᱷᱟᱹᱲᱤ ᱫᱚ ᱫᱩᱲᱩᱵ ᱦᱟᱛᱟᱲ ᱞᱮᱱᱠᱷᱟᱱ ᱫᱚ ᱪᱤᱠᱟ ᱠᱚᱜᱼᱟ? ᱟᱫᱚ ᱢᱤᱫ ᱜᱷᱟᱹᱲᱤ ᱠᱟᱹᱢᱤ ᱦᱟᱛᱟᱲᱚᱜ ᱫᱚ ᱪᱤᱠᱟᱭᱮᱱᱟ? ᱟᱢ ᱦᱚᱸ ᱩᱱᱤ ᱥᱮᱫ ᱜᱮᱢ ᱵᱷᱳᱴ ᱮᱫᱟ? ᱦᱮᱸ, ᱧᱮᱞ ᱢᱮ, ᱡᱟᱦᱟᱸᱴᱟᱜ ᱢᱚᱡᱽ ᱦᱚᱲ ᱠᱟᱱᱟ, ᱚᱱᱛᱮ ᱜᱮ ᱰᱷᱮᱨ ᱠᱚ ᱵᱷᱳᱴᱟ᱾ ᱤᱧ ᱫᱚ ᱛᱚᱵᱮᱧ ᱵᱟᱹᱲᱤᱡ ᱜᱮᱭᱟ, ᱩᱱᱤ ᱫᱚ ᱢᱚᱡᱽ ᱜᱮᱭᱟ᱾ ᱟᱢ ᱦᱚᱸ ᱵᱟᱢ ᱵᱟᱹᱲᱤᱡᱼᱟ ᱵᱚᱞᱮ, ᱟᱫᱚ ᱟᱢ ᱫᱚ ᱛᱷᱚᱲᱟᱢ ᱡᱳᱨ ᱡᱳᱨᱮᱢ ᱨᱚᱲᱟ, ᱡᱷᱚᱜᱽᱲᱟᱜ ᱞᱮᱠᱟ᱾ ᱥᱮᱵᱮᱱ ᱡᱷᱚᱜᱽᱲᱟ ᱵᱟᱲᱟᱭᱮᱱᱟ? ᱡᱷᱚᱜᱽᱲᱟ ᱟᱠᱟᱱ ᱜᱮᱭᱟᱞᱤᱧ, ᱫᱚᱢᱮ ᱞᱤᱧ ᱛᱩᱫ ᱨᱟᱪᱟᱜ ᱞᱤᱧ ᱡᱷᱚᱜᱽᱲᱟ ᱟᱠᱟᱱᱟ᱾ ᱢᱟ, ᱮᱱᱮ, ᱮᱱᱮ᱾ ᱱᱚᱝᱠᱟ ᱛᱮᱫᱚ ᱟᱞᱮ ᱵᱟᱵᱟ ᱦᱚᱲ ᱵᱟᱞᱮ ᱛᱟᱦᱮᱱ ᱠᱷᱟᱡ ᱫᱚ, ᱛᱚᱵᱮ ᱫᱚ ᱡᱷᱚᱜᱽᱲᱟ ᱚᱠᱚᱭ ᱪᱷᱟᱰᱟᱣ ᱯᱮᱭᱟ? ᱱᱚᱣᱟ ᱞᱟᱹᱴᱩ ᱞᱟᱹᱴᱩ ᱦᱚᱸ ᱵᱟᱠᱚ ᱯᱮ ᱚᱨ ᱛᱩᱫ ᱧᱟᱢ ᱯᱮ ᱨᱟᱪᱟᱜᱚᱜᱼᱟ᱾ ᱟᱫᱚ ᱫᱟᱸᱥᱟᱭ ᱧᱮᱞ ᱨᱮᱫᱚ ᱪᱮᱫ ᱯᱮ ᱥᱩᱫᱩᱜᱼᱟ? ᱪᱮᱫ ᱨᱮᱢ ᱥᱩᱫ ᱠᱚᱣᱟ ᱢᱟᱥᱮ? ᱛᱟᱹᱣ ᱨᱮ ᱵᱚᱞᱮ ᱤᱥᱤᱲ ᱫᱟᱭ᱾ ᱤᱥᱤᱲ ᱫᱚ ᱤᱥᱤᱲ ᱟᱱᱛᱮ ᱞᱟᱸᱫᱟ ᱦᱚᱪᱚᱭᱤᱧ ᱠᱟᱱᱟᱢ᱾ ᱞᱟᱸᱫᱟ ᱠᱚᱫᱚ, ᱞᱟᱸᱫᱟᱭ ᱫᱟᱢ, ᱠᱷᱩᱵ ᱨᱟᱹᱥᱠᱟᱹᱢ ᱟᱹᱭᱠᱟᱹᱣ ᱫᱟ ᱟᱢ ᱫᱚ᱾ ᱨᱟᱹᱥᱠᱟᱹ ᱩᱱᱤ ᱥᱮᱫ ᱜᱮᱢ ᱵᱷᱳᱴ ᱫᱟ, ᱩᱱᱤ ᱥᱮᱫ ᱜᱮᱢ ᱵᱷᱳᱴ ᱫᱟ᱾ ᱚᱱᱟ ᱠᱷᱩᱵ ᱢᱮᱭᱟ ᱱᱟᱦᱟᱜ᱾ ᱤᱧ ᱠᱩᱦᱟᱹᱣ ᱠᱟᱛᱮ ᱫᱚ ᱪᱮᱫ ᱮᱢ ᱧᱟᱢᱟ? ᱟᱢ ᱩᱱᱤ ᱤᱧ ᱦᱤᱞᱤᱢ ᱠᱩᱦᱟᱹᱣ ᱠᱮᱫᱮᱭᱟ, ᱦᱟᱱᱮ ᱪᱟᱹᱭᱱᱤᱢ ᱧᱟᱢ ᱠᱮᱫᱟ᱾ ᱤᱧ ᱠᱩᱦᱟᱹᱣ ᱠᱟᱛᱮ ᱫᱚ ᱪᱮᱫ ᱮᱢ ᱧᱟᱢᱟ? ᱛᱚ ᱵᱟᱝ᱾ ᱟᱯᱮ ᱫᱚ ᱫᱟᱸᱥᱟᱭ ᱛᱤᱭᱟᱹᱜᱚᱜᱼᱟ ᱵᱟᱝ, ᱟᱨ ᱵᱷᱤᱛ ᱠᱚ, ᱦᱟᱱᱟ ᱱᱟᱣᱟ᱾ ᱵᱷᱤᱛ ᱠᱚᱫᱚ ᱠᱚ ᱥᱟᱯᱷᱟᱭᱟ ᱮᱱᱛᱮᱫ ᱥᱚᱦᱨᱟᱭ ᱨᱮ᱾ ᱟᱫᱚ ᱱᱮᱛᱟᱨ ᱯᱮ ᱤᱭᱟᱹ, ᱱᱮᱛᱟᱨ ᱢᱟ ᱡᱟᱦᱟᱸ ᱞᱮᱠᱟ ᱫᱟᱜ ᱞᱮᱠᱷᱟᱱ ᱟᱨᱦᱚᱸ ᱵᱟᱹᱲᱤᱡᱚᱜ᱾ ᱟᱫᱚ ᱵᱟᱢ ᱥᱟᱯᱷᱟ ᱠᱟᱜᱼᱟ ᱮᱱᱛᱮ ᱥᱟᱯᱷᱟ ᱫᱚ? ᱯᱮᱲᱟ ᱠᱚᱠᱚ ᱦᱮᱡ ᱵᱟᱲᱟᱜ ᱟᱠᱚ, ᱧᱮᱞ ᱵᱟᱲᱟᱭᱟᱠᱚ, ᱵᱟᱠᱚ ᱢᱮᱱᱟ ᱚᱲᱟᱜ ᱠᱚᱦᱚᱸ ᱵᱟᱠᱚ ᱥᱟᱯᱷᱟ ᱟᱠᱟᱫ? ᱦᱮᱸ, ᱚᱱᱟ ᱜᱮ ᱦᱟᱸᱜ ᱢᱮᱱ ᱵᱟᱲᱟ ᱟᱢᱟ᱾ ᱩᱱᱠᱩ ᱡᱟᱦᱟᱸ ᱞᱮᱠᱟᱛᱮ ᱡᱚᱢ ᱦᱚᱪᱚᱭᱮᱢ, ᱵᱟᱥ ᱤᱱᱟᱹᱜᱮ᱾ ᱚᱱᱟ ᱫᱚ ᱵᱟᱭ ᱢᱮᱱ ᱵᱟᱲᱟᱭᱟ ᱦᱟᱸᱜ ᱮᱱᱛᱮ᱾ ᱵᱟᱯᱮ ᱥᱟᱯᱷᱟᱭᱮᱫ ᱠᱟᱱ ᱚᱲᱟᱜ᱾ ᱤᱧ ᱫᱚ ᱤᱧᱟᱹᱜ ᱪᱟᱹᱭᱱᱤ ᱫᱚ ᱵᱟᱹᱧ ᱤᱫᱤ ᱦᱚᱪᱚᱭᱟ᱾ ᱟᱡ ᱫᱚ ᱢᱟᱨᱟᱝ ᱫᱚ ᱠᱟᱹᱢᱤᱭᱮ ᱠᱩᱞ ᱟᱠᱟᱫᱮᱭᱟ᱾ ᱩᱱᱤ ᱫᱚ ᱵᱟᱭ ᱡᱩᱛ ᱦᱚᱪᱚᱭᱮᱭᱟ ᱠᱟᱹᱢᱤ᱾ ᱤᱭᱟᱹ ᱪᱟᱹᱭᱱᱤ, ᱪᱮᱫ ᱠᱚᱪᱚᱭ ᱢᱮᱱᱫᱟ ᱠᱟᱹᱢᱤ᱾ ᱮᱠᱫᱚᱢ ᱢᱟᱛᱷᱟ ᱠᱷᱟᱨᱟᱯ ᱪᱟᱵᱟ ᱟᱠᱟᱱ ᱛᱤᱧᱟᱹ ᱨᱟᱸᱜᱟᱣ᱾ ᱦᱮᱸ, ᱦᱮᱸ, ᱦᱮᱸ᱾ ᱟᱹᱰᱤ ᱢᱟᱨᱟᱝ ᱢᱟᱛᱷᱟ ᱛᱟᱢ᱾ ᱤᱧ ᱢᱟᱨᱟᱝ ᱵᱚᱦᱚᱜ ᱵᱟᱝ ᱢᱟᱛᱷᱟ ᱠᱷᱟᱨᱟᱯᱚᱜ ᱠᱟᱱ ᱛᱤᱧ᱾ ᱜᱮᱢ ᱟᱹᱭᱠᱟᱹᱣ ᱠᱮᱭᱟ ᱮᱠᱫᱚᱢ᱾ ᱩᱱᱟᱹᱜ ᱜᱤᱫᱽᱨᱟᱹ ᱢᱮᱱᱟᱜ ᱠᱚ, ᱱᱩᱭ ᱢᱮᱱᱟᱭᱟ, ᱟᱨᱦᱚᱸ ᱠᱚᱲᱟ ᱠᱷᱟᱡ ᱪᱟᱞᱟᱣ ᱠᱟᱱ ᱛᱟᱞᱟᱝ᱾ ᱤᱧ ᱢᱟᱛᱷᱟ ᱵᱟᱝ ᱠᱷᱟᱨᱟᱯᱚᱜ ᱠᱟᱱ ᱛᱤᱧ᱾ ᱠᱩᱞᱟᱹ ᱡᱩᱲᱟᱹ ᱦᱚᱲ ᱟᱢᱟᱜ ᱵᱚᱞᱮ ᱠᱷᱟᱨᱟᱯ ᱜᱚᱫ ᱮᱱ ᱛᱟᱢᱟ᱾ ᱪᱮᱫ ᱵᱟᱠᱷᱟᱡ ᱫᱚ? ᱦᱮᱸ᱾ ᱨᱟᱸᱜᱟᱣ ᱛᱮ ᱪᱮᱫ ᱞᱮᱠᱟᱧ ᱟᱹᱭᱠᱟᱹᱣ ᱫᱟ, ᱱᱩᱱ ᱢᱟᱨᱟᱝ ᱵᱚᱦᱚᱜ ᱤᱧ ᱟᱹᱭᱠᱟᱹᱣ ᱫᱟ᱾ ᱦᱮᱸ᱾ ᱚᱱᱟ ᱠᱚ ᱟᱨ ᱞᱟᱹᱴᱩᱧ ᱧᱮᱞ ᱧᱟᱢ ᱠᱮᱫ ᱛᱟᱢᱟ᱾ ᱪᱟᱹᱭᱱᱤ ᱤᱛᱠᱤᱨ ᱵᱟᱲᱟᱭᱟ᱾ ᱦᱮᱸ, ᱟᱫᱚ ᱦᱚᱲᱟᱜ ᱪᱟᱹᱭᱱᱤ᱾ ᱤᱧᱟᱹᱜ ᱪᱟᱹᱭᱱᱤ ᱫᱚ ᱪᱟᱜ ᱤᱧ ᱤᱫᱤ ᱦᱚᱪᱚᱭᱟ? ᱵᱟᱠᱚ ᱡᱷᱚᱜᱽᱲᱟᱜᱼᱟ᱾ ᱧᱟᱛᱭᱟ ᱨᱮᱫᱚ ᱵᱟᱠᱚ ᱡᱷᱚᱜᱽᱲᱟᱜᱼᱟ᱾ ᱢᱚᱡᱽ ᱜᱮ, ᱢᱚᱡᱽ ᱜᱮ ᱛᱟᱦᱮᱱ ᱯᱮᱥᱮ᱾ ᱪᱤᱠᱟᱹᱛᱮ ᱢᱤᱫ ᱜᱷᱟᱹᱲᱤ ᱫᱚ, ᱢᱤᱫ ᱜᱷᱟᱹᱲᱤ ᱛᱮ ᱫᱩᱲᱩᱵ ᱡᱟᱣᱨᱟ ᱠᱟᱛᱮ ᱯᱮ ᱜᱟᱞᱢᱟᱨᱟᱜᱼᱟ᱾ ᱟᱨ ᱦᱟᱸᱜ ᱜᱟᱯᱟ ᱠᱷᱟᱡ ᱦᱟᱸᱜ ᱢᱤᱫ ᱛᱮᱜᱮ ᱦᱟᱸᱜ ᱯᱮ ᱫᱩᱲᱩᱵ ᱠᱚᱜᱼᱟ᱾ ᱥᱟᱜᱟᱜ ᱠᱚ, ᱥᱟᱦᱟᱱ ᱦᱟᱞᱟᱝ, ᱪᱤᱠᱟᱹᱛᱮ ᱢᱤᱫ ᱜᱷᱟᱹᱲᱤ ᱛᱮ? ᱟᱨ ᱱᱤᱛᱚᱜ ᱱᱟᱥᱮ ᱤᱫᱤ ᱯᱮ ᱡᱷᱚᱜᱽᱲᱟ ᱜᱚᱫᱚᱜ ᱯᱮ᱾ ᱚᱱᱠᱟ ᱫᱚ ᱵᱟᱠᱚ ᱡᱷᱚᱜᱽᱲᱟᱜᱼᱟ ᱠᱚ᱾ ᱡᱷᱚᱜᱽᱲᱟ ᱵᱟᱠᱷᱟᱱ ᱪᱤᱠᱟᱹᱭᱟ? ᱵᱟᱹᱧ ᱡᱷᱚᱜᱽᱲᱟᱭᱟ? ᱦᱮᱸ᱾ ᱛᱚᱵᱮ ᱚᱱᱠᱟ ᱢᱟ ᱤᱧ ᱢᱟ ᱡᱟᱦᱟᱱᱟᱜ ᱜᱤᱧ ᱫᱚᱦᱚ ᱠᱟᱜ᱾ ᱦᱤᱡᱩᱜᱼᱟ ᱟᱨ ᱨᱮ ᱤᱫᱤᱭᱟ ᱵᱮᱜᱚᱨ ᱠᱩᱞᱤ ᱛᱮ᱾ ᱦᱮᱸ ᱢᱟ ᱟᱫᱚ ᱛᱮᱦᱮᱧ ᱠᱷᱚᱱ ᱡᱟᱹᱱᱤᱡ ᱦᱟᱸᱜ ᱠᱩᱞᱤ ᱟᱲᱟᱢ ᱜᱮᱭᱟ ᱦᱟᱸᱜ᱾ ᱛᱮᱦᱮᱧ ᱠᱷᱚᱱ ᱫᱚ ᱠᱩᱞᱤᱢ ᱜᱮᱭᱟ ᱥᱮ᱾ ᱦᱮᱸ ᱢᱟ ᱤᱱᱟᱹᱜ ᱜᱮ, ᱤᱱᱟᱹᱜ ᱜᱮ᱾ ᱟᱢ ᱦᱚᱸ ᱡᱟᱦᱟᱸ ᱥᱮᱫ ᱯᱟᱥᱮᱡ ᱵᱮᱜᱚᱨ ᱞᱟᱹᱭ ᱛᱮ ᱦᱟᱸᱜ ᱮᱢ ᱟᱹᱜᱩ ᱞᱮᱛᱟᱭ ᱠᱷᱟᱡ᱾ ᱵᱮᱜᱚᱨ ᱠᱩᱞᱤ ᱛᱮᱫᱚ ᱪᱟᱜ ᱤᱧ ᱟᱹᱜᱩᱭ ᱛᱟᱭᱟ ᱤᱧ ᱫᱚ? ᱯᱟᱥᱮᱡ, ᱵᱟᱹᱧ ᱟᱹᱜᱩᱭ ᱛᱟᱭᱟ ᱤᱧ ᱫᱚ᱾ ᱯᱟᱥᱮᱡ ᱚᱠᱟ ᱥᱮᱫ ᱪᱟᱞᱟᱣ ᱠᱚᱜ᱾ ᱤᱧ ᱫᱚ ᱩᱱᱤ ᱞᱮᱠᱟᱱ ᱦᱚᱲ ᱫᱚᱧ ᱵᱟᱝ ᱠᱟᱱᱟ᱾ ᱵᱮᱜᱚᱨ ᱠᱩᱞᱤ ᱛᱮᱫᱚ ᱵᱟᱹᱧ ᱟᱹᱜᱩᱭ ᱛᱟᱭᱟ᱾ ᱟᱪᱪᱷᱟ, ᱱᱤᱛ ᱜᱮ ᱦᱟᱸᱜ ᱮᱢ ᱦᱤᱲᱤᱧᱟ ᱦᱟᱸᱜ᱾ ᱱᱤᱛ ᱜᱮᱢ ᱦᱤᱲᱤᱧᱟ᱾ ᱪᱮᱫ ᱤᱧ ᱦᱤᱲᱤᱧᱟ? ᱪᱮᱫ ᱤᱧ ᱦᱤᱲᱤᱧᱟ? ᱚᱱᱟ ᱠᱟᱛᱷᱟ ᱡᱟᱦᱟᱸᱴᱟᱜ ᱮᱢ ᱢᱮᱱᱮᱫ ᱠᱟᱱ ᱵᱚᱞᱮ ᱤᱧ ᱫᱚ ᱞᱟᱹᱭ ᱠᱟᱛᱮ ᱜᱤᱧ ᱟᱹᱜᱩᱭᱟ, ᱚᱱᱟ ᱠᱟᱛᱷᱟ ᱱᱟᱦᱟᱜ ᱮᱢ ᱦᱤᱲᱤᱧ ᱜᱚᱫᱟ᱾ ᱟᱢ ᱤᱧ ᱫᱚ ᱵᱟᱹᱧ ᱦᱤᱲᱤᱧᱟ᱾ ᱱᱩᱭ ᱜᱤᱫᱽᱨᱟᱹᱢ ᱦᱤᱲᱤᱧ ᱟᱠᱟᱫ ᱛᱟᱦᱮᱸᱫ, ᱚᱱᱛᱮ ᱦᱮᱡ ᱟᱠᱟᱱ ᱛᱟᱦᱮᱸᱫ, ᱱᱤᱛᱚᱜ ᱫᱚ ᱵᱚᱞᱮ ᱛᱷᱤᱨ ᱠᱟᱱᱟ᱾ ᱟᱨ ᱵᱟᱠᱷᱟᱡ ᱱᱩᱭ ᱟᱹᱰᱤ ᱟᱸᱴ ᱵᱚᱠᱟᱜ ᱠᱟᱱ ᱛᱟᱦᱮᱱᱟ᱾ ᱟᱫᱚ ᱡᱟᱹᱯᱤᱫ ᱦᱟᱛᱟᱲ ᱠᱟᱜ ᱛᱟᱦᱮᱱᱟ ᱩᱱ ᱜᱷᱟᱹᱲᱤᱡ ᱫᱚ᱾ ᱚᱱᱟᱛᱤᱧ ᱢᱮᱱᱫᱟ ᱦᱟᱯᱮᱧ ᱪᱟᱞᱟᱣ ᱦᱮᱡ ᱞᱮᱱ ᱜᱮ, ᱤᱫᱤ ᱠᱟᱜ ᱛᱤᱧᱟᱹ ᱪᱟᱹᱭᱱᱤ, ᱟᱹᱜᱩ ᱞᱟᱦᱟ ᱞᱮᱜᱮ᱾ ᱦᱮᱸ ᱢᱟ, ᱦᱮᱸ ᱢᱟ, ᱵᱟᱢ ᱦᱤᱲᱤᱧ ᱠᱷᱟᱡ ᱢᱟ ᱟᱨ ᱢᱟ᱾ ᱟᱨᱮᱢ ᱦᱤᱲᱤᱧ ᱞᱮᱠᱷᱟᱡ ᱦᱟᱸᱜ ᱩᱱ ᱜᱷᱟᱹᱲᱤᱡ ᱟᱡ ᱢᱮᱛᱟᱢᱟ᱾ ᱢᱮᱱᱟᱜ ᱢᱮᱭᱟ ᱥᱮ ᱵᱟᱝ? ᱦᱮᱸ? ᱚᱠᱚᱭ? ᱮᱭ, ᱠᱟᱹᱢᱤ ᱠᱷᱚᱡ᱾ ᱚᱲᱟᱜ ᱨᱮ ᱢᱮᱱᱟᱜ ᱢᱮᱭᱟ? ᱚ, ᱦᱮᱡ ᱮᱱᱟᱢ? ᱦᱮᱸ᱾ ᱚᱱᱟ ᱠᱩᱨᱥᱤ ᱨᱮ ᱫᱩᱲᱩᱵ ᱢᱮ᱾ ᱠᱩᱨᱥᱤ ᱦᱚᱸ ᱨᱟᱹᱯᱩᱫ ᱮᱱ ᱛᱟᱵᱚᱱᱟ᱾ ᱫᱟᱸᱥᱟᱭ ᱦᱚᱸ ᱛᱤᱭᱳᱜᱚᱜ ᱠᱟᱱᱟ᱾ ᱮᱠᱫᱚᱢ ᱛᱮ ᱯᱮᱲᱟ ᱠᱚᱦᱚᱸ ᱠᱚ ᱦᱤᱡᱩᱜᱼᱟ, ᱠᱩᱨᱥᱤ ᱞᱟᱦᱟ ᱨᱮᱫᱚ ᱞᱟᱝ ᱠᱤᱨᱤᱧᱟ᱾ ᱪᱮᱫ ᱞᱮᱠᱟᱢ ᱛᱟᱦᱮᱸ ᱵᱟᱲᱟ ᱠᱟᱱᱟ ᱟᱢ ᱫᱚ? ᱢᱚᱡᱽ ᱫᱚ ᱢᱚᱡᱽ ᱜᱮ, ᱮᱠᱫᱚᱢ ᱪᱮᱫ ᱤᱧ ᱞᱟᱹᱭᱟ, ᱜᱟᱹᱰᱤ ᱱᱩᱱᱟᱹᱜ ᱵᱷᱤᱲ, ᱱᱚᱣᱟ ᱫᱟᱸᱥᱟᱭ ᱤᱭᱟᱹᱛᱮ ᱡᱚᱛᱚ ᱦᱚᱲ ᱠᱟᱹᱢᱤ ᱠᱷᱚᱱ ᱠᱚ ᱦᱤᱡᱩᱜ ᱠᱟᱱᱟ᱾ ᱵᱷᱤᱲ ᱜᱮ? ᱵᱟᱠᱷᱟᱡ ᱫᱚ ᱟᱹᱰᱤ ᱵᱷᱤᱲ᱾ ᱚᱱᱛᱮ ᱫᱟᱸᱥᱟᱭ ᱛᱤᱭᱟᱹᱜ ᱱᱟ ᱛᱷᱚᱨ, ᱟᱫᱚ ᱡᱚᱛᱚ ᱦᱚᱲ ᱠᱟᱹᱢᱤ ᱠᱚ ᱵᱟᱹᱜᱤᱭᱮᱫᱟ, ᱦᱤᱡᱩᱜ ᱠᱟᱱᱟ ᱠᱚ᱾ ᱟᱫᱚᱧ ᱢᱮᱱᱫᱟ, ᱦᱟᱯᱮ ᱤᱧ ᱦᱚᱧ ᱪᱟᱞᱟᱣ ᱞᱮᱱ ᱜᱮ᱾ ᱦᱮᱸ ᱛᱚ᱾ ᱟᱫᱚ ᱚᱱᱟ ᱛᱮᱧ ᱢᱮᱱᱫᱟ, ᱪᱟᱞᱟᱣ ᱞᱮᱱ ᱜᱮ᱾ ᱱᱤᱛᱚᱜ ᱱᱚᱜᱼᱚᱭ ᱠᱤᱪᱨᱤᱡ ᱠᱚᱦᱚᱸ ᱠᱤᱨᱤᱧ ᱦᱩᱭᱩᱜᱼᱟ, ᱟᱨ ᱱᱚᱜᱼᱚᱭ ᱚᱲᱟᱜ ᱠᱚᱦᱚᱸᱢ ᱡᱚᱜ ᱥᱟᱯᱷᱟ ᱵᱟᱲᱟ ᱠᱮᱫᱟ ᱡᱷᱚᱞ ᱠᱚ? ᱪᱮᱫ ᱵᱟᱠᱷᱟᱡ ᱫᱚ ᱚᱲᱟᱜ ᱠᱚᱧ ᱡᱚᱜ ᱥᱟᱯᱷᱟ ᱠᱮᱫᱟ᱾ ᱪᱮᱫ ᱤᱧ ᱞᱟᱹᱭᱟᱢᱟ, ᱚᱲᱟᱜ ᱡᱚᱜ ᱞᱟᱹᱜᱤᱫ ᱜᱮ ᱪᱟᱹᱭᱱᱤ ᱚᱱᱟ ᱥᱟᱹᱵᱲᱤ᱾ ᱦᱮᱸ᱾ ᱟᱡ ᱦᱚᱯᱚᱱ ᱜᱚ ᱴᱷᱮᱡ ᱠᱷᱚᱱ ᱤᱧ ᱟᱹᱜᱩ ᱞᱮᱫᱟ, ᱵᱟᱭ ᱛᱟᱦᱮᱸ ᱠᱟᱱᱟ᱾ ᱚᱲᱟᱜ ᱥᱤᱠᱲᱤ ᱜᱤᱧ ᱧᱮᱞ ᱠᱮᱫ ᱛᱟᱠᱚᱣᱟ ᱟᱨ ᱚᱱᱟ ᱢᱟ ᱵᱟᱨᱦᱮ ᱨᱤᱧ ᱧᱟᱢ ᱠᱮᱫ ᱟᱨᱤᱧ ᱟᱹᱜᱩ ᱠᱮᱫ ᱛᱟᱠᱚᱣᱟ ᱟᱨᱤᱧ ᱡᱚᱜ ᱯᱷᱮᱨ ᱠᱮᱫᱟ ᱚᱱᱟᱛᱮ᱾ ᱟᱨ ᱪᱟᱹᱭᱱᱤ ᱨᱤᱧ ᱫᱮᱡ ᱠᱟᱱ ᱛᱟᱦᱮᱱᱟ ᱥᱟᱹᱵᱲᱤ ᱨᱮ, ᱢᱟ ᱧᱮᱞ ᱢᱮ ᱩᱱᱤ ᱢᱟ ᱟᱪᱷᱟ ᱚᱨ ᱯᱷᱮᱰ ᱠᱤᱫᱤᱧ᱾ ᱚᱨ ᱯᱷᱮᱰ ᱠᱮᱫ ᱢᱮᱭᱟᱭ? ᱚᱱᱟ ᱤᱭᱟᱹ ᱥᱟᱹᱵᱲᱤ ᱠᱷᱚᱡ᱾ ᱵᱩᱜᱤᱛᱮ ᱱᱚᱣᱟ ᱠᱚᱨᱮ ᱦᱟᱹᱥᱩ ᱠᱤᱫᱤᱧᱟ ᱰᱟᱸᱰᱟ ᱠᱚ᱾ ᱚᱨ ᱧᱩᱨᱦᱟᱹ ᱠᱤᱫᱤᱧᱟᱭ᱾ ᱚᱨ ᱧᱩᱨᱦᱟᱹ ᱠᱮᱫ ᱢᱮᱭᱟᱭ? ᱦᱮᱸ᱾ ᱵᱟᱝ ᱠᱟᱛᱷᱟᱭ ᱢᱚᱡᱽ ᱢᱚᱡᱽ ᱛᱮᱧ ᱠᱩᱞᱤᱭᱮᱭᱟ, ᱪᱮᱫᱟᱜ ᱡᱮ ᱱᱚᱝᱠᱟ ᱫᱚ ᱵᱤᱱᱟᱹ ᱠᱩᱞᱤ ᱛᱮᱫᱚᱢ ᱟᱹᱜᱩ ᱠᱮᱫᱟ? ᱩᱱᱤ ᱫᱚ ᱵᱟᱝ, ᱦᱮᱡ ᱮᱱᱟ ᱟᱫᱚᱢ ᱫᱷᱤᱨᱤ ᱫᱟᱨᱣᱟ ᱟᱢ ᱫᱚ ᱚᱨ ᱧᱩᱨᱦᱟᱹ ᱠᱤᱫᱤᱧᱟ᱾ ᱫᱮᱡ ᱟᱠᱟᱱ ᱛᱟᱦᱮᱱᱟᱹᱧ᱾ ᱠᱷᱟᱹᱞᱤ ᱚᱨ ᱧᱩᱨᱦᱟᱹ ᱠᱮᱫ ᱢᱮᱭᱟ ᱥᱮ ᱟᱨ ᱪᱮᱫ ᱠᱚ ᱪᱮᱠᱟ ᱠᱮᱫ ᱢᱮᱭᱟ? ᱨᱟᱪᱟᱜ ᱠᱤᱫᱤᱧᱟᱭ ᱩᱵ ᱠᱚ ᱟᱨ ᱫᱚᱢᱮ ᱞᱮᱵᱮᱫ ᱫᱤᱧ ᱠᱟᱱᱟ, ᱪᱮᱠᱟᱭᱫᱤᱧ ᱠᱟᱱ ᱪᱚᱭ᱾ ᱠᱟᱡᱟᱠ ᱞᱤᱧ ᱛᱟᱯᱟᱢ ᱮᱱᱟ᱾ ᱠᱟᱹᱴᱷᱤᱱ ᱟᱫᱚ ᱮᱱᱛᱮ ᱤᱱᱟᱹᱜ ᱥᱟᱹᱵᱲᱤᱢ ᱟᱹᱜᱩ ᱠᱮᱫ ᱛᱟᱭᱟ, ᱚᱱᱟ ᱪᱟᱹᱭᱱᱤᱢ ᱟᱹᱜᱩ ᱠᱮᱫᱟ, ᱟᱫᱚ ᱤᱱᱟᱹ ᱛᱮᱜᱮ ᱩᱱᱟᱹᱜ ᱞᱮᱵᱮᱫ ᱛᱩᱫ ᱨᱟᱪᱟᱜ ᱠᱮᱫ ᱢᱮᱭᱟ? ᱠᱟᱡᱟᱠ ᱞᱤᱧ ᱛᱟᱯᱟᱢ ᱮᱱᱟ᱾ ᱱᱮ ᱵᱟᱹᱞᱤᱧ ᱜᱚᱡᱚᱜ ᱪᱮ ᱟᱢ ᱫᱚ ᱚᱱᱟ ᱪᱟᱹᱭᱱᱤ, ᱚᱱᱟ ᱥᱟᱹᱵᱲᱤ ᱨᱮ ᱞᱮᱵᱮᱫ ᱦᱚᱸᱭ ᱞᱮᱵᱮᱫ ᱠᱤᱫᱤᱧᱟ᱾ ᱞᱤᱢᱵᱟᱹᱲ ᱦᱚᱸᱭ ᱞᱤᱢᱵᱟᱹᱲ ᱠᱮᱫ ᱢᱮᱭᱟ᱾ ᱪᱮᱫ ᱛᱟᱯᱟᱢ ᱦᱩᱭᱮᱱ ᱛᱟᱵᱮᱱᱟ? ᱵᱟᱵᱟ ᱦᱚᱲ ᱞᱮᱠᱟ, ᱵᱟᱵᱟ ᱦᱚᱲ ᱞᱮᱠᱟ ᱵᱮᱱ ᱞᱤᱢᱵᱟᱹᱲᱚᱜ ᱠᱟᱱ ᱫᱚ᱾ ᱟᱨᱮ, ᱟᱨᱮ᱾ ᱟᱨ ᱟᱡ ᱦᱚᱸ ᱨᱟᱸᱜᱟᱣ ᱛᱮ ᱤᱧ ᱫᱷᱟᱹᱨᱤᱡ ᱛᱮᱭ ᱨᱟᱪᱟᱜ ᱟᱠᱟᱫᱮ ᱜᱮᱭᱟ᱾ ᱟᱹᱰᱤ ᱠᱟᱡᱟᱠ ᱞᱤᱧ ᱛᱟᱯᱟᱢ ᱟᱠᱟᱱᱟ᱾ ᱟᱨᱮ, ᱟᱨᱮ, ᱱᱚᱝᱠᱟ ᱫᱚ ᱟᱫᱚ ᱵᱟᱭ ᱵᱩᱡᱷᱟᱹᱧᱟ ᱤᱧ ᱫᱚ᱾ ᱤᱧ ᱫᱚ ᱡᱟᱣ ᱦᱤᱞᱳᱜ ᱜᱮ ᱱᱚᱝᱠᱟ ᱜᱮ ᱡᱷᱚᱜᱽᱲᱟᱭᱤᱧᱟ᱾ ᱟᱨᱮ ᱛᱟᱯᱟᱢᱤᱧᱟ᱾ ᱵᱟᱝ ᱫᱚ ᱤᱧ ᱵᱟᱹᱧ ᱥᱟᱦᱟᱣᱮᱫ ᱠᱟᱱ, ᱵᱟᱝ ᱫᱚ ᱩᱱᱤ ᱵᱟᱭ ᱥᱟᱦᱟᱣᱮᱫ ᱠᱟᱱ᱾ ᱦᱚᱸ, ᱟᱫᱚ ᱵᱚᱞᱮ, ᱟᱪᱪᱷᱟ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱟᱞᱚᱢ ᱨᱟᱜᱟ᱾ ᱤᱧ ᱫᱚ ᱢᱟ ᱠᱟᱹᱢᱤ ᱠᱷᱚᱱ ᱱᱤᱛ ᱜᱤᱧ ᱦᱮᱡ ᱮᱱᱟ, ᱦᱮᱡ ᱛᱚᱨᱟ ᱤᱧᱟᱹᱜ ᱵᱚᱦᱚᱜ ᱮᱢ ᱵᱟᱹᱲᱤᱡ ᱠᱮᱫᱟ᱾ ᱟᱨᱮ ᱵᱟᱯᱨᱮ, ᱪᱮᱫ ᱚᱲᱟᱜ ᱠᱷᱚᱱ ᱨᱟᱹᱥᱠᱟᱹ ᱠᱷᱚᱵᱚᱨᱤᱧ ᱟᱸᱡᱚᱢᱟ, ᱪᱮᱫ ᱟᱢ ᱦᱚᱸ ᱤᱧ ᱥᱮᱫ ᱠᱷᱚᱱ ᱨᱟᱹᱥᱠᱟᱹ ᱠᱷᱚᱵᱚᱨᱮᱢ ᱟᱸᱡᱚᱢᱟ? ᱯᱚᱭᱥᱟ ᱟᱹᱜᱩ ᱠᱤᱫᱟᱹᱧ, ᱫᱟᱸᱥᱟᱭ ᱵᱟᱠᱷᱨᱟᱧ ᱥᱟᱯᱲᱟᱣ ᱦᱤᱡᱩᱜ ᱠᱟᱱᱟ, ᱢᱟ ᱟᱢ ᱢᱟᱢ ᱨᱟᱜ ᱮᱫ ᱠᱟᱱ᱾ ᱥᱮ ᱥᱟᱹᱲᱤ ᱧᱟᱢᱚᱜ ᱤᱭᱟᱹᱛᱮᱢ ᱨᱟᱜ ᱮᱫᱟ? ᱵᱩᱡᱷᱟᱹᱣ ᱵᱟᱹᱧ ᱧᱟᱢ ᱮᱫᱟ᱾ ᱤᱧ ᱫᱚ ᱥᱟᱹᱲᱤ ᱢᱟᱹᱲᱤ ᱫᱚ, ᱤᱧ ᱫᱚ ᱠᱤᱨᱤᱧ ᱠᱷᱟᱡ ᱠᱤᱨᱤᱧᱟᱹᱧ ᱢᱮ, ᱠᱤᱨᱤᱧᱟᱹᱧ ᱨᱮᱦᱚᱸ ᱴᱷᱤᱠ ᱜᱮ, ᱵᱟᱢ ᱠᱤᱨᱤᱧᱟᱹᱧ ᱨᱮᱦᱚᱸ ᱴᱷᱤᱠ ᱜᱮ᱾ ᱤᱧ ᱫᱚ ᱪᱮᱫᱟᱜ ᱤᱧ ᱫᱚ ᱩᱱᱤ ᱚᱱᱠᱟᱭᱮᱫᱤᱧ ᱠᱟᱱᱟ? ᱟᱪᱪᱷᱟ, ᱟᱸᱡᱚᱢ ᱢᱮ᱾ ᱟᱪᱪᱷᱟ, ᱚᱱᱟ ᱥᱟᱹᱵᱲᱤ ᱥᱮ ᱪᱟᱹᱭᱱᱤ ᱠᱚ ᱢᱮᱱ, ᱚᱱᱟᱢ ᱟᱹᱜᱩ ᱠᱮᱫ ᱛᱟᱭᱟ, ᱟᱫᱚ ᱚᱱᱟ ᱟᱹᱜᱩ ᱚᱠᱛᱮ ᱨᱮᱫᱚ ᱩᱱᱤ ᱫᱚ ᱵᱟᱭ ᱛᱟᱦᱮᱸ ᱠᱟᱱᱟ? ᱵᱟᱭ ᱛᱟᱦᱮᱸ ᱠᱟᱱᱟ᱾ ᱟᱫᱚ ᱵᱟᱭ ᱛᱟᱦᱮᱸ ᱠᱟᱱᱟ᱾ ᱟᱫᱚ ᱢᱮᱱ ᱠᱤᱭᱟᱹᱧ, ᱢᱤᱫᱴᱮᱡ ᱫᱚ ᱟᱢᱟᱜ ᱵᱷᱩᱞ᱾ ᱩᱱᱤ ᱵᱟᱹᱱᱩᱭᱟ, ᱪᱮᱫᱟᱜ ᱮᱢ ᱡᱚᱴᱮᱫ ᱮᱫ ᱠᱟᱱ ᱛᱟᱭᱟ? ᱮᱴᱟᱜ ᱦᱚᱲᱟᱜ ᱥᱟᱢᱟᱱ ᱫᱚ ᱵᱤᱱᱟᱹ ᱠᱩᱞᱤ ᱵᱩᱡᱷᱟᱹᱣ ᱛᱮ ᱡᱚᱴᱮᱫ ᱫᱚ, ᱚᱱᱟ ᱫᱚ ᱵᱷᱩᱞ ᱠᱚ ᱢᱮᱛᱟᱣᱟᱜᱼᱟ᱾ ᱩᱱᱤ ᱥᱮ ᱜᱮᱢ ᱨᱚᱲᱟ? ᱴᱚᱠᱚ ᱵᱷᱚᱥᱮ ᱜᱮ? ᱟᱢ ᱫᱚ ᱵᱟᱢ ᱵᱩᱡᱷᱟᱹᱣ ᱫᱟ, ᱩᱱᱤ ᱥᱮ ᱤᱧ ᱨᱚᱲ ᱫᱟ ᱥᱮ ᱟᱢ ᱥᱮ ᱤᱧ? ᱪᱮᱫᱟᱜ ᱪᱟᱹᱭᱱᱤ ᱵᱟᱢ ᱡᱩᱛ ᱞᱮᱫᱟ ᱟᱢ? ᱦᱟᱯᱮ, ᱦᱟᱯᱮ, ᱟᱸᱡᱚᱢ ᱢᱮ᱾ ᱪᱮᱫᱟᱜ ᱵᱟᱢ ᱡᱩᱛ ᱫᱟ? ᱩᱱᱤ ᱥᱮ ᱤᱧ ᱨᱚᱲ ᱫᱟ ᱥᱮ ᱟᱢ ᱥᱮ ᱤᱧ ᱨᱚᱲ ᱫᱟ ᱥᱮ ᱦᱟᱹᱱᱤ ᱥᱮ, ᱢᱮᱱ ᱠᱤᱭᱟᱹᱧ ᱡᱚᱛᱚ ᱜᱚᱜᱚ ᱦᱚᱲ ᱥᱮ ᱤᱧ ᱨᱚᱲ ᱫᱟ, ᱡᱚᱛᱚ ᱵᱟᱹᱦᱩ ᱠᱩᱲᱤ ᱥᱮ ᱤᱧ ᱨᱚᱲ ᱫᱟ, ᱟᱸᱡᱚᱢ ᱢᱮ, ᱥᱮ ᱡᱚᱛᱚ ᱦᱚᱲ ᱴᱷᱮᱱ ᱤᱧ ᱨᱚᱲ ᱫᱟ, ᱡᱟᱦᱟᱸᱭᱟᱜ ᱥᱟᱢᱟᱱ ᱜᱮ ᱵᱤᱱᱟᱹ ᱠᱩᱞᱤ ᱵᱩᱡᱷᱟᱹᱣ ᱛᱮᱫᱚ ᱵᱟᱠᱚ ᱡᱚᱴᱮᱫᱟ᱾ ᱟᱢ ᱡᱩᱫᱤ ᱠᱩᱞᱤ ᱵᱩᱡᱷᱟᱹᱣ ᱠᱟᱛᱮᱢ ᱡᱚᱴᱮᱫ ᱞᱮᱠᱷᱟᱡ, ᱚᱦᱚ ᱵᱮᱱ ᱡᱷᱚᱜᱽᱲᱟ ᱠᱚᱜᱼᱟ᱾ ᱵᱟᱢ ᱠᱩᱞᱤ ᱵᱩᱡᱷᱟᱹᱣ ᱞᱮᱫᱮᱭᱟ ᱟᱨᱮᱢ ᱡᱚᱴᱮᱫ ᱠᱮᱫᱟ, ᱚᱱᱟᱛᱮ ᱡᱷᱚᱜᱽᱲᱟ ᱦᱩᱭᱱᱟ᱾ ᱟᱨ ᱩᱱᱤ ᱦᱚᱸᱧ ᱢᱮᱱᱮᱫ ᱠᱟᱱᱟ, ᱟᱨᱮ ᱥᱟᱹᱵᱲᱤ ᱜᱮ ᱛᱷᱚᱨᱮᱢ ᱟᱹᱜᱩ ᱟᱠᱟᱫ ᱛᱟᱭᱟ, ᱵᱟᱝ ᱫᱚ ᱚᱱᱟᱢ ᱨᱟᱹᱯᱩᱫ ᱟᱠᱟᱫ ᱛᱟᱭᱟ, ᱵᱟᱝ ᱫᱚᱢ ᱵᱟᱹᱲᱤᱡ ᱟᱠᱟᱫ ᱛᱟᱭᱟ᱾ ᱵᱟᱹᱲᱤᱡ ᱞᱮᱱᱠᱷᱟᱡ ᱫᱚ ᱟᱪᱪᱷᱟ, ᱚᱱᱟᱧ ᱡᱩᱛ ᱦᱟᱞᱟ ᱠᱮᱭᱟ, ᱥᱮ ᱠᱤᱨᱤᱧ ᱠᱟᱛᱮ ᱮᱴᱟᱜ ᱟᱜ ᱞᱟᱝ ᱮᱢᱟᱣ ᱠᱤᱱ ᱠᱮᱭᱟ᱾ ᱩᱱᱤ ᱦᱚᱸ ᱚᱱᱟ ᱰᱮᱫ ᱢᱟᱨᱟᱝ ᱠᱟᱛᱷᱟ ᱵᱟᱭ ᱥᱟᱦᱟᱣ ᱞᱮᱫᱟ᱾ ᱟᱹᱜᱩ ᱠᱮᱫ ᱛᱟᱭᱟ, ᱤᱱᱟᱹ ᱵᱟᱭ ᱥᱟᱦᱟᱣ ᱞᱮᱫᱟ᱾ ᱤᱫᱤ ᱦᱚᱴᱚ ᱟᱫᱚ ᱠᱟᱛᱟᱭ᱾ ᱤᱧ ᱫᱩᱧ ᱢᱮᱱ ᱠᱮᱫᱟ, ᱵᱟᱹᱱᱩᱭᱟ, ᱟᱹᱜᱩᱭᱟᱹᱧ, ᱡᱚᱜ ᱥᱟᱯᱷᱟᱭᱟᱹᱧ, ᱟᱨᱦᱚᱸ ᱵᱚᱞᱮᱧ ᱤᱫᱤ ᱦᱚᱴᱚ ᱠᱟᱛᱟᱭᱟ᱾ ᱟᱫᱚ ᱩᱱᱤ ᱫᱚ ᱢᱟ ᱧᱮᱞ ᱠᱮᱫ ᱠᱷᱟᱱ ᱚᱸᱰᱮ ᱫᱚᱦᱚ ᱟᱠᱟᱫ ᱛᱟᱦᱮᱱᱟ, ᱧᱮᱞ ᱠᱮᱫᱟᱭ ᱵᱟᱹᱱᱩᱜᱼᱟ, ᱢᱟ ᱤᱧ ᱴᱷᱮᱡ ᱦᱮᱡ ᱠᱟᱱ ᱫᱮᱨᱤ ᱫᱟᱨᱚ᱾ ᱟᱫᱚ ᱜᱚᱜᱚ ᱦᱚᱲ ᱫᱚ ᱢᱚᱪᱟ ᱜᱮ ᱵᱟᱝ ᱫᱚ ᱵᱟᱝ ᱴᱷᱤᱠ ᱛᱟᱯᱮ, ᱵᱟᱝ ᱫᱚ ᱪᱚᱞᱚᱱ ᱵᱟᱝ ᱴᱷᱤᱠ ᱛᱟᱯᱮ, ᱵᱟᱝ ᱫᱚ ᱥᱟᱦᱟᱣ ᱫᱟᱲᱮ ᱵᱟᱹᱱᱩᱜ, ᱵᱩᱡᱷᱟᱹᱣ ᱵᱟᱹᱧ ᱧᱟᱢ ᱮᱫᱟ᱾ ᱢᱟᱥᱮ, ᱩᱱᱤᱢ ᱟᱹᱜᱩ ᱠᱮᱫ ᱛᱟᱭᱟ, ᱟᱫᱚᱢ ᱟᱹᱜᱩ ᱠᱮᱫ ᱛᱟᱭᱟ, ᱧᱮᱞ ᱠᱮᱫᱟᱭ, ᱟᱪᱪᱷᱟᱭ ᱤᱫᱤ ᱟᱠᱟᱫ ᱛᱤᱧᱟ᱾ ᱵᱟᱢ ᱤᱫᱤ ᱦᱚᱴᱚ ᱠᱟᱛᱟᱭ ᱠᱷᱟᱡ, ᱩᱱ ᱡᱚᱠᱷᱟᱡ ᱵᱟᱨ ᱠᱟᱛᱷᱟᱭ ᱨᱚᱲ ᱠᱮᱭᱟ᱾ ᱦᱮᱸᱫᱟ ᱱᱟ, ᱪᱟᱹᱭᱱᱤᱢ ᱟᱹᱜᱩ ᱠᱮᱫ ᱛᱤᱧᱟ, ᱟᱨ ᱪᱮᱫᱟᱜ ᱵᱟᱢ ᱤᱫᱤ ᱦᱚᱴᱚ ᱠᱟᱜ ᱛᱤᱧᱟ? ᱩᱱ ᱡᱚᱠᱷᱟᱡ ᱫᱚ ᱵᱚᱨᱪᱚᱝ ᱮ ᱛᱩᱫ ᱨᱟᱪᱟᱜ ᱞᱮᱢ ᱨᱮᱦᱚᱸ, ᱫᱟᱞ ᱞᱮᱢ ᱨᱮᱦᱚᱸᱭ ᱴᱷᱤᱠ ᱠᱚᱜ ᱜᱮᱭᱟ᱾ ᱟᱫᱚ ᱢᱚᱡᱽ ᱢᱚᱡᱽ ᱛᱮ ᱟᱨ ᱠᱩᱞᱤᱭᱤᱧ ᱢᱮᱥᱮ᱾ ᱦᱮᱸ, ᱦᱮᱸ, ᱠᱩᱞᱤ ᱦᱚᱸ ᱡᱟᱹᱨᱩᱲ ᱜᱮᱭᱟ, ᱠᱩᱞᱤ ᱦᱚᱸ ᱡᱟᱹᱨᱩᱲ ᱜᱮᱭᱟ᱾ ᱤᱭᱟᱹ ᱫᱤ, ᱵᱚᱞᱮ ᱱᱚᱝᱠᱟ ᱚᱱᱠᱟ ᱟᱹᱜᱩ ᱡᱟᱦᱟᱱ ᱠᱟᱫᱟᱢ ᱥᱮ ᱪᱮᱫ? ᱤᱭᱟᱹ ᱵᱚᱞᱮ ᱤᱧ ᱦᱚᱸ ᱚᱲᱟᱜ ᱤᱧ ᱥᱟᱯᱷᱟᱭ ᱞᱟᱹᱜᱤᱫ᱾ ᱟᱫᱚ ᱢᱟ, ᱩᱱᱤ ᱫᱚ ᱦᱮᱡ ᱮᱱᱟ ᱟᱨ ᱮᱠᱫᱚᱢ ᱚᱱᱠᱟᱭ ᱵᱚᱞᱮ ᱚᱨ ᱧᱩᱨᱦᱟᱹᱭᱮᱱᱟ᱾ ᱛᱚᱵᱮ ᱨᱟᱹᱯᱩᱫ ᱡᱟᱦᱟᱱ ᱞᱮᱱᱠᱷᱟᱡ ᱪᱮᱫ ᱦᱩᱭ ᱠᱚᱜᱼᱟ? ᱪᱮᱫ ᱦᱩᱭ ᱠᱚᱜᱼᱟ? ᱨᱟᱹᱯᱩᱫ ᱡᱟᱦᱟᱱ ᱞᱮᱱᱠᱷᱟᱡ ᱪᱮᱫ ᱦᱩᱭ ᱠᱚᱜᱼᱟ? ᱤᱫᱤ ᱦᱩᱭ ᱠᱚᱜᱼᱟ ᱰᱟᱠᱛᱚᱨ ᱴᱷᱮᱱ᱾ ᱟᱨ ᱰᱮᱢᱮᱡᱽ ᱵᱟᱝ, ᱰᱮᱢᱮᱡᱽ ᱫᱚ ᱵᱟᱝ, ᱵᱮᱱᱰᱮᱡᱽ ᱦᱩᱭ ᱠᱚᱜᱼᱟ ᱠᱷᱟᱡ ᱪᱮᱫ ᱠᱚ ᱢᱮᱱᱟ, ᱤᱭᱟᱹ, ᱯᱞᱟᱥᱴᱟᱨ ᱠᱮᱢᱟ ᱠᱚ, ᱚᱱᱟ ᱦᱩᱭ ᱠᱚᱜᱼᱟ᱾ ᱟᱨᱦᱚᱸ ᱚᱱᱟ ᱤᱭᱟᱹ ᱨᱮ ᱱᱚᱜᱼᱚ ᱱᱚᱝᱠᱟ, ᱱᱚᱝᱠᱟ ᱞᱤᱢᱵᱟᱹᱜ ᱠᱟᱫᱤᱧᱟ, ᱨᱟᱪᱟᱜ ᱠᱟᱫᱤᱧᱟ᱾ ᱦᱮᱸᱥᱮ? ᱜᱚᱡ ᱞᱮᱱᱠᱷᱟᱡ ᱪᱮᱫ ᱦᱩᱭ ᱠᱚᱜᱼᱟ? ᱵᱟᱢ ᱜᱚᱡᱤᱧᱟ? ᱤᱧ ᱫᱚ ᱜᱚᱡᱚᱜ ᱜᱮ, ᱤᱧ ᱜᱚᱡᱚᱜ ᱜᱮ ᱠᱩᱥᱤᱭᱟᱜ ᱯᱮ ᱟᱯᱮ ᱫᱚ᱾ ᱤᱧ ᱥᱮᱫ ᱫᱚ ᱟᱞᱚᱢ ᱨᱚᱲᱟ, ᱟᱵᱮᱱ ᱵᱮᱱ ᱡᱷᱚᱜᱽᱲᱟᱜ ᱠᱟᱱᱟ, ᱤᱧ ᱥᱮᱫ ᱪᱮᱫᱟᱜ ᱠᱟᱛᱷᱟᱢ ᱟᱹᱜᱩᱭᱮᱫᱟ? ᱤᱧ ᱥᱮᱫ ᱫᱚ ᱟᱞᱚᱢ ᱨᱚᱲᱟ᱾ ᱵᱟᱢ ᱢᱮᱛᱟ ᱠᱤᱱᱟ ᱪᱮᱫ ᱦᱚᱸ᱾ ᱪᱮᱫ ᱤᱧ ᱢᱮᱛᱟᱣ ᱠᱤᱱᱟ? ᱵᱟᱝ, ᱟᱫᱚ ᱱᱤᱛᱚᱜ ᱥᱮᱱ ᱠᱟᱛᱮ ᱛᱚᱵᱮ ᱤᱧᱤᱧ ᱡᱷᱚᱜᱽᱲᱟᱜᱼᱟ? ᱪᱮᱫ ᱮᱢ ᱡᱷᱚᱜᱽᱲᱟᱜᱼᱟ? ᱵᱟᱢ ᱥᱟᱢᱡᱷᱟᱣ ᱠᱤᱱᱟ? ᱦᱳᱭ, ᱦᱳᱭ, ᱚᱱᱟ ᱢᱮᱱ ᱢᱮ, ᱡᱷᱚᱜᱽᱲᱟᱜ ᱠᱟᱛᱷᱟ ᱫᱚ ᱵᱟᱝ᱾ ᱵᱚᱞᱮ, ᱢᱤᱫᱴᱮᱱ ᱪᱮᱫ ᱠᱮᱫᱟ ᱥᱮ ᱵᱟᱝ? ᱢᱤᱫᱴᱮᱡ ᱱᱤᱭᱟᱹ ᱪᱮᱫ ᱢᱮ ᱡᱮ ᱵᱚᱞᱮ ᱡᱟᱦᱟᱸᱭ ᱦᱚᱲᱟᱜ ᱥᱟᱢᱟᱱ ᱵᱤᱱᱟᱹ ᱠᱩᱞᱤ ᱛᱮᱫᱚ ᱟᱞᱚᱢ ᱡᱚᱴᱮᱫ ᱵᱟᱲᱟᱭᱟ, ᱟᱨ ᱵᱟᱝᱠᱷᱟᱡ ᱵᱮᱵᱩᱡᱽ ᱦᱚᱲ ᱫᱚ ᱱᱚᱝᱠᱟ ᱠᱚ ᱨᱟᱪᱟᱜ ᱢᱮᱭᱟ, ᱞᱤᱸᱵᱟᱹᱫ ᱢᱮᱭᱟ ᱠᱚ, ᱟᱨ ᱠᱚ ᱪᱤᱠᱟ ᱢᱮᱪᱚ᱾ ᱚᱱᱟᱛᱤᱧ ᱢᱮᱱᱮᱫ ᱠᱟᱱᱟ, ᱟᱢ ᱞᱟᱹᱜᱤᱫ ᱤᱧ ᱢᱮᱱ ᱠᱮᱭᱟ, ᱱᱩᱭ ᱞᱮᱠᱟ ᱱᱩᱭ ᱤᱧ ᱵᱟᱹᱦᱩ ᱞᱮᱠᱟ ᱵᱤᱱᱟᱹ ᱠᱩᱞᱤ ᱛᱮ ᱮᱴᱟᱜ ᱦᱚᱲᱟᱜ ᱥᱟᱢᱟᱱ ᱟᱞᱚᱯᱮ ᱡᱚᱴᱮᱫᱟ᱾ ᱯᱟᱥᱮᱡ ᱢᱤᱫ ᱵᱟᱨ ᱦᱚᱲ ᱫᱚ ᱵᱟᱠᱚ ᱥᱟᱦᱟᱣ, ᱱᱩᱭ ᱵᱚᱠᱚᱧ ᱵᱟᱹᱦᱩ ᱵᱟᱭ ᱥᱟᱦᱟᱣ ᱞᱮᱫᱟ, ᱯᱟᱥᱮᱡ ᱚᱱᱠᱟᱱ ᱦᱚᱲ ᱦᱚᱸ ᱢᱮᱱᱟᱜ ᱠᱚ᱾ ᱚᱠᱚᱭ ᱦᱚᱲ ᱠᱚ ᱥᱟᱦᱟᱣ, ᱩᱱᱠᱩ ᱢᱟ ᱵᱷᱟᱜᱮ ᱜᱮ, ᱥᱟᱦᱟᱣ ᱦᱚᱲ ᱫᱚ ᱵᱷᱟᱜᱮ ᱜᱮᱭᱟ᱾ ᱚᱱᱟ ᱤᱭᱟᱹᱛᱤᱧ ᱢᱮᱱᱮᱫ ᱠᱟᱱᱟ, ᱢᱤᱫᱴᱟᱝ ᱥᱤᱠᱷᱱᱟᱹᱛ ᱫᱚᱧ ᱧᱟᱢ ᱠᱮᱫᱟ, ᱮᱴᱟᱜ ᱦᱚᱲᱟᱜ ᱥᱟᱢᱟᱱ ᱵᱤᱱᱟᱹ ᱠᱩᱞᱤ ᱛᱮ ᱟᱞᱚᱢ ᱡᱚᱴᱮᱫ ᱛᱟᱭᱟ᱾ ᱪᱮᱫᱟᱜ ᱮᱱᱛᱮ ᱡᱷᱚᱜᱽᱲᱟᱭ ᱱᱟᱹᱠᱤᱱ, ᱱᱚᱜᱼᱚᱭ ᱵᱚᱱ ᱧᱮᱞ ᱠᱮᱫᱟ᱾ ᱟᱨ ᱯᱟᱥᱮᱡ ᱫᱤᱥᱚᱢ ᱨᱮᱦᱚᱸ ᱱᱚᱝᱠᱟ ᱠᱚ ᱡᱷᱚᱜᱽᱲᱟ ᱵᱟᱲᱟ ᱟᱠᱟᱱ, ᱥᱮ ᱮᱱᱛᱮ ᱵᱟᱠᱚ ᱡᱷᱚᱜᱽᱲᱟ ᱵᱟᱲᱟ ᱟᱠᱟᱱᱟ, ᱢᱮᱱᱠᱷᱟᱱ ᱱᱩᱠᱤᱱ ᱠᱤᱱ ᱡᱷᱚᱜᱽᱲᱟ ᱮᱱᱟ, ᱧᱟᱛᱭᱟ ᱮᱨᱟ᱾ ᱴᱷᱤᱠ ᱜᱮᱭᱟ, ᱵᱟᱹᱧ ᱡᱚᱴᱮᱫ ᱵᱟᱲᱟᱭᱟ᱾ ᱦᱳᱭ᱾ ᱛᱤᱦᱤᱧ ᱠᱷᱚᱡ ᱫᱚ ᱵᱟᱹᱧ ᱡᱚᱴᱮᱫ ᱠᱩᱞᱤ ᱵᱟᱲᱟᱭᱟ᱾ ᱠᱟᱛᱮ, ᱠᱩᱞᱤ ᱠᱟᱛᱮ᱾ ᱟᱨ ᱩᱱᱤ ᱦᱚᱸ ᱥᱟᱦᱟᱣ ᱡᱟᱹᱨᱩᱲ ᱠᱟᱱᱟ᱾ ᱟᱪᱪᱷᱟ, ᱮᱴᱟᱜ ᱦᱚᱲ ᱛᱷᱚᱨ ᱵᱟᱭ ᱤᱫᱤ ᱠᱟᱫᱟ, ᱤᱧ ᱨᱮᱱ ᱧᱟᱛᱟᱧ ᱮᱨᱟᱭ ᱤᱫᱤ ᱠᱟᱫᱟ᱾ ᱟᱯᱱᱟᱨ ᱵᱚᱭᱦᱟ ᱵᱟᱢ ᱦᱟᱹᱴᱤᱧ ᱡᱚᱝᱟᱜ ᱠᱷᱟᱡ ᱫᱚ, ᱛᱚᱵᱮ? ᱛᱚᱵᱮ, ᱯᱟᱥᱮᱡ ᱟᱡ ᱦᱚᱸ ᱡᱟᱦᱟᱱᱟᱜ ᱜᱷᱟᱴᱟ ᱵᱟᱲᱦᱟᱜ ᱛᱟᱭ᱾ ᱛᱚᱵᱮ ᱡᱚᱛᱚ ᱦᱚᱲ ᱴᱷᱮᱱ ᱱᱚᱣᱟ ᱜᱷᱟᱴᱟ ᱵᱟᱲᱦᱟᱣ ᱫᱚ ᱦᱩᱭᱩᱜ ᱜᱮᱭᱟ᱾ ᱛᱚᱵᱮ ᱦᱳᱭ, ᱦᱳᱭ᱾ ᱦᱳᱭ, ᱦᱳᱭ᱾ ᱟᱫᱚ ᱚᱱᱟ ᱠᱷᱟᱹᱛᱤᱨ ᱛᱮ ᱟᱢ ᱫᱚ, ᱵᱚᱞᱮ, ᱟᱢ ᱫᱚᱢ ᱢᱮᱱᱫᱟ ᱤᱧᱟᱹᱜ ᱢᱚᱛᱚ ᱜᱮ ᱢᱮᱱᱟᱜᱼᱟ᱾ ᱪᱤᱠᱟᱹᱛᱮᱢ ᱢᱮᱱᱟ ᱤᱧᱟᱹᱜ ᱢᱚᱛᱚ ᱫᱚ ᱢᱮᱱᱟᱜᱼᱟ? ᱡᱚᱛᱚ ᱦᱚᱲᱟᱜ ᱜᱮ᱾ ᱡᱚᱛᱚᱣᱟᱜ ᱢᱮᱱᱟᱜ ᱛᱤᱧᱟ᱾ ᱩᱱᱤ ᱫᱚ ᱚᱱᱠᱟᱭ ᱥᱚᱪᱟᱣ ᱫᱟ᱾ ᱩᱱᱤ ᱫᱚ ᱚᱱᱠᱟᱭ ᱥᱚᱪᱟᱣ ᱫᱟ᱾ ᱚᱱᱟᱛᱮ ᱦᱚᱲᱮᱢ ᱜᱚᱡᱮᱭᱟ? ᱛᱚᱵᱮ, ᱟᱪᱪᱷᱟ, ᱪᱟᱵᱟᱭᱮᱱᱟ ᱚᱱᱟ ᱫᱚ᱾ ᱛᱤᱦᱤᱧ ᱠᱷᱚᱱ ᱱᱤᱭᱟᱹ ᱞᱟᱝ ᱪᱮᱫ ᱠᱮᱫᱟ, ᱮᱴᱟᱜ ᱦᱚᱲᱟᱜ ᱥᱟᱢᱟᱱ ᱟᱞᱚᱢ ᱡᱚᱴᱮᱫᱟ᱾ ᱛᱤᱦᱤᱧ ᱠᱷᱚᱱ ᱡᱚᱴᱮᱫ ᱦᱚᱸ ᱵᱟᱹᱧ ᱡᱚᱴᱮᱫᱟ᱾ ᱛᱤᱱᱟᱹᱜ ᱢᱮᱱᱟᱜ ᱛᱟᱢᱟ, ᱤᱱᱟᱹ ᱛᱮᱜᱮ ᱠᱟᱹᱢᱤ ᱥᱟᱢᱵᱲᱟᱣ ᱢᱮ᱾ ᱫᱮᱞᱟ, ᱫᱮᱞᱟ, ᱚᱲᱟᱜ ᱥᱮᱫ ᱞᱟᱝ ᱪᱟᱞᱟᱣ ᱞᱮᱱ ᱜᱮ᱾ ᱫᱮᱞᱟ, ᱫᱮᱞᱟ, ᱞᱟᱹᱰᱩ ᱠᱚ ᱢᱮᱱᱟᱜᱼᱟ᱾ ᱚᱠᱟᱭ ᱱᱟᱠᱤᱱ ᱜᱤᱫᱽᱨᱟᱹ? ᱮᱠᱫᱚᱢ ᱤᱧ ᱪᱮᱫ ᱞᱮᱠᱟ ᱠᱮᱫ ᱢᱮᱭᱟ, ᱦᱟᱭ ᱨᱮ ᱦᱟᱭ᱾ ᱜᱤᱫᱽᱨᱟᱹ ᱚᱠᱟ ᱱᱟᱠᱤᱱ? ᱫᱟᱠᱟ ᱠᱚ ᱵᱟᱹᱧ ᱮᱢ ᱠᱟᱣᱟᱫ ᱢᱮ᱾ ᱦᱮᱸ, ᱫᱮᱞᱟ, ᱨᱟᱜ ᱫᱟᱢ᱾ ᱦᱟᱱᱛᱮ ᱠᱩᱞᱦᱤ ᱥᱮᱫ ᱫᱟᱬᱟᱱ᱾ ᱫᱮᱞᱟ, ᱫᱮᱞᱟ ᱛᱚᱵᱮ᱾ ᱞᱟᱹᱰᱩ ᱞᱟᱝ ᱡᱚᱢ ᱦᱟᱛᱟᱲᱟ, ᱛᱤ ᱨᱮᱪᱚ ᱜᱤᱫᱽᱨᱟᱹ ᱠᱤᱱ ᱦᱤᱡᱩᱜ᱾ ᱟᱢ ᱢᱟ ᱤᱧ ᱵᱟᱵᱟᱣᱟᱜ ᱪᱚᱯᱯᱚᱞ ᱞᱮᱠᱟᱧ ᱧᱮᱞᱮᱫ ᱠᱟᱱ᱾ ᱤᱧ ᱵᱟᱵᱟ ᱠᱟᱹᱢᱤ ᱠᱷᱚᱱᱮ ᱦᱮᱡ ᱮᱱᱟ, ᱡᱟᱹᱱᱤᱡ ᱞᱟᱹᱰᱩᱭ ᱟᱹᱜᱩ ᱟᱠᱟᱫᱤᱧᱟ ᱟᱭᱢᱟ ᱰᱷᱮᱨ᱾ ᱦᱟᱯᱮᱧ ᱵᱚᱞᱚ ᱜᱚᱫ ᱞᱮᱜᱮᱧ, ᱧᱮᱞ ᱞᱮᱜᱮ᱾